ᱦᱚᱸᱜᱼᱚᱭ ᱡᱟᱦᱟᱸ ᱛᱮᱦᱮᱧᱟᱜ ᱵᱟᱥᱟ ᱵᱩᱨᱩ ᱨᱮᱱᱟᱜ ᱡᱟᱦᱟᱸ ᱠᱟᱹᱢᱤ ᱦᱚᱨᱟ, ᱡᱟᱦᱟᱸ ᱫᱚ ᱥᱚᱞᱚᱢ ᱞᱚᱴᱚᱢ ᱠᱟᱛᱷᱟ ᱟᱨ ᱠᱤᱪᱷᱩ ᱜᱟᱱ ᱫᱚ ᱧᱟᱢᱚᱜ ᱠᱟᱱᱟ ᱡᱚᱢ ᱡᱟᱹᱛᱤ ᱠᱟᱛᱷᱟ, ᱢᱟᱱᱮ ᱛᱮᱦᱮᱧ ᱫᱚ ᱟᱥᱚᱞ ᱨᱮ ᱪᱮᱫ ᱦᱩᱭᱱᱟ? ᱠᱟᱹᱴᱤᱡ ᱪᱩᱞᱩᱝ ᱱᱟᱥᱮᱱᱟᱜ ᱵᱮᱱ ᱞᱟᱹᱭ ᱞᱮᱠᱷᱟᱱ, ᱪᱮᱫ ᱦᱩᱭᱮᱱ ᱛᱮ? ᱦᱮᱸ, ᱟᱫᱚ ᱮᱠᱷᱚᱱ ᱵᱚᱛᱚᱨ ᱛᱚ ᱵᱚᱭᱦᱟ ᱡᱚᱛᱚ ᱦᱚᱲᱟᱜ ᱜᱮ ᱛᱟᱦᱮᱱᱟ, ᱦᱮᱸ ᱥᱮ? ᱡᱟᱦᱟᱸ ᱡᱟᱭᱜᱟ ᱨᱮ ᱟᱞᱮ ᱤᱭᱩᱴᱤᱭᱩᱵᱟᱨᱥ ᱠᱚ ᱱᱚᱝᱠᱟ ᱟᱹᱰᱤ ᱜᱟᱱ ᱜᱮ ᱢᱮᱦᱱᱚᱛ ᱠᱟᱛᱮ ᱞᱮ ᱠᱟᱹᱢᱤ ᱠᱟᱱᱟ ᱥᱮ ᱟᱞᱮᱭᱟᱜ ᱡᱤᱣᱤ ᱫᱚᱦᱚ ᱠᱟᱛᱮ ᱞᱮ ᱠᱟᱹᱢᱤ ᱠᱟᱱᱟ ᱡᱮ ᱚᱱᱟ ᱡᱟᱭᱜᱟ ᱨᱮ ᱯᱟᱥᱮᱡ ᱡᱟᱦᱟᱱᱟᱜ ᱮᱴᱠᱮᱴᱚᱬᱮ, ᱯᱟᱥᱮᱡ ᱠᱳᱱᱳ ᱠᱷᱟᱛᱨᱟ ᱢᱮᱱᱟᱜ, ᱚᱱᱟ ᱞᱟᱹᱜᱤᱫ ᱜᱮ ᱯᱟᱨᱢᱤᱥᱚᱱ ᱞᱮ ᱠᱷᱚᱡᱚᱜ ᱠᱟᱱ ᱛᱟᱦᱮᱸ ᱠᱟᱱᱟ ᱚᱱᱟ ᱮᱞᱟᱠᱟ ᱨᱮ ᱪᱟᱞᱟᱜ ᱞᱟᱹᱜᱤᱫ᱾ ᱢᱮᱱᱠᱷᱟᱱ ᱚᱞᱨᱮᱰᱤ ᱚᱸᱰᱮ ᱫᱚᱠᱚ ᱞᱟᱹᱭ ᱩᱛᱟᱹᱨ ᱟᱠᱟᱫᱼᱟ ᱡᱮ ᱚᱸᱰᱮ ᱫᱚ ᱛᱮᱦᱮᱧ ᱚᱱᱞᱟᱭᱤᱱ ᱛᱮ ᱠᱳᱭ ᱜᱟᱯᱟᱞᱢᱟᱨᱟᱣ ᱵᱟᱝ ᱪᱟᱹᱞᱩᱜᱼᱟ, ᱚᱯᱷᱞᱟᱭᱤᱱ ᱛᱮᱜᱮ ᱥᱟᱱᱟᱢᱟᱜ ᱠᱤᱪᱷᱩ ᱦᱩᱭᱩᱜᱼᱟ᱾ ᱡᱩᱫᱤ ᱨᱚᱯᱚᱲ ᱦᱩᱭᱩᱜ ᱠᱷᱟᱱ, 31 ᱛᱟᱹᱨᱤᱠᱷ ᱯᱚᱨᱮ ᱱᱚᱣᱟ ᱜᱟᱯᱟᱞᱢᱟᱨᱟᱣ ᱯᱮ ᱟᱸᱡᱚᱢ ᱥᱟᱹᱛ ᱫᱟᱲᱮᱭᱟᱜᱼᱟ᱾ ᱛᱚ, ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱵᱟᱱᱫᱳᱣᱟᱱ ᱛᱷᱟᱱᱟ ᱛᱮ, ᱡᱟᱦᱟᱸ ᱫᱚᱠᱚ ᱢᱮᱛᱟᱜ ᱠᱟᱱᱟ ᱵᱟᱨᱦᱟ ᱢᱩᱞᱩᱠ ᱛᱮ᱾ ᱛᱚ, ᱱᱚᱰᱮ ᱱᱚᱝᱠᱟᱱ ᱢᱤᱫ ᱵᱮᱠᱛᱤ ᱵᱚᱱ ᱧᱟᱢ ᱟᱠᱟᱫᱮᱭᱟ, ᱡᱟᱦᱟᱸᱭ ᱜᱚᱢᱠᱮᱭᱟᱜ ᱟᱜᱟᱢ ᱱᱟᱜᱟᱢ ᱟᱹᱰᱤ ᱩᱛᱟᱹᱨ ᱠᱟᱛᱷᱟ ᱥᱟᱵ ᱨᱟᱠᱟᱵ ᱟᱠᱟᱫᱟᱭ ᱟᱨ ᱱᱤᱛᱚᱜ ᱦᱚᱸ ᱛᱚᱸᱜᱮ ᱨᱮᱜᱮ ᱢᱮᱱᱟᱭᱟ᱾ ᱛᱚ, ᱡᱟᱦᱟᱸᱭᱟᱜ ᱠᱟᱛᱷᱟᱧ ᱞᱟᱹᱭ ᱞᱟᱹᱜᱤᱫᱚᱜ ᱠᱟᱱᱟ, ᱩᱱᱤ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱚᱵᱮᱥᱚᱠ ᱴᱤᱠᱟᱨᱟᱢ ᱦᱮᱢᱵᱨᱚᱢ ᱜᱚᱢᱠᱮ᱾ ᱛᱚ, ᱱᱤᱛᱚᱜ ᱵᱚᱱ ᱧᱮᱞᱮᱜᱼᱟ, ᱱᱚᱰᱮ ᱢᱤᱫᱴᱮᱱ ᱜᱟᱹᱰᱤ ᱡᱟᱦᱟᱸ ᱢᱮᱱᱟᱜᱼᱟ, ᱱᱚᱣᱟ ᱜᱟᱹᱰᱤ ᱨᱮ ᱯᱳᱥᱴᱚ ᱥᱟᱺᱦᱤᱡ ᱚᱞ ᱢᱮᱱᱟᱜᱼᱟ ᱡᱮ ᱥᱟᱨᱟ ᱵᱷᱟᱨᱚᱛ ᱥᱟᱹᱨᱤ ᱫᱷᱚᱨᱚᱢ ᱯᱨᱚᱪᱟᱨᱚᱠ ᱴᱤᱠᱟᱨᱟᱢ ᱦᱮᱢᱵᱨᱚᱢ, ᱥᱟᱹᱨᱤ ᱫᱷᱚᱨᱚᱢ ᱥᱟᱜᱟᱲ ᱜᱟᱹᱰᱤ, ᱵᱟᱱᱫᱳᱣᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱠᱩᱨ ᱥᱮᱵᱟᱥᱨᱚᱢ᱾ ᱛᱚ, ᱱᱚᱣᱟ ᱜᱟᱹᱰᱤ ᱨᱮᱱᱟᱜ ᱤᱛᱤᱦᱟᱥ ᱵᱟᱲᱟᱭᱟᱵᱚᱱ, ᱧᱮᱞ ᱟᱠᱟᱫ ᱵᱚᱱ ᱡᱮ ᱠᱤᱪᱷᱩ ᱫᱤᱱ ᱢᱟᱲᱟᱝ ᱜᱮᱵᱚᱱ ᱧᱮᱞᱮᱜᱼᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱱ ᱠᱷᱚᱱ ᱟᱭᱢᱟ ᱜᱟᱱ ᱯᱚᱱᱚᱛ ᱨᱮ, ᱟᱭᱢᱟ ᱜᱟᱱ ᱡᱟᱭᱜᱟ ᱨᱮ ᱥᱟᱨᱱᱟ ᱥᱟᱜᱟᱲ ᱠᱚ ᱩᱰᱩᱠ ᱞᱮᱜᱼᱟ, ᱥᱟᱨᱱᱟ ᱥᱟᱜᱟᱲ ᱯᱨᱚᱪᱟᱨ ᱜᱟᱹᱰᱤ ᱠᱚ ᱩᱰᱩᱠ ᱞᱮᱜᱼᱟ᱾ ᱢᱮᱱᱠᱷᱟᱱ ᱯᱩᱭᱞᱩ ᱵᱟᱨ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱟᱜ ᱢᱮᱫ ᱛᱮ ᱧᱮᱞ ᱧᱟᱢᱮᱜᱼᱟᱭ, ᱡᱟᱦᱟᱸ ᱫᱚ ᱱᱚᱰᱮ ᱦᱚᱸ ᱧᱩᱨᱩ ᱢᱮᱱᱟᱜᱼᱟ ᱥᱟᱹᱨᱤ ᱫᱷᱚᱨᱚᱢ ᱥᱟᱜᱟᱲ ᱜᱟᱹᱰᱤ᱾ ᱢᱮᱱᱠᱷᱟᱱ ᱱᱚᱣᱟ ᱨᱮᱱᱟᱜ ᱤᱛᱤᱦᱟᱥ ᱪᱮᱫ ᱠᱟᱱᱟ, ᱵᱟᱲᱟᱭᱟᱵᱚᱱ ᱟᱵᱚᱨᱮᱱ ᱱᱚᱰᱮ ᱡᱟᱦᱟᱸ ᱧᱟᱢ ᱟᱠᱟᱫᱮᱭᱟᱵᱚᱱ ᱛᱤᱦᱤᱧ ᱢᱟᱹᱱ ᱢᱟᱱᱚᱛᱟᱱ ᱥᱟᱹᱨᱤ ᱫᱷᱚᱨᱚᱢ ᱜᱚᱵᱮᱥᱚᱠ ᱴᱤᱠᱟᱨᱟᱢ ᱦᱮᱢᱵᱨᱚᱢ ᱜᱚᱢᱠᱮ᱾ ᱛᱚ ᱜᱚᱢᱠᱮ, ᱢᱟ ᱮᱱᱠᱷᱟᱱ ᱡᱚᱦᱟᱨ ᱜᱮ᱾ ᱯᱳᱭᱞᱳ ᱛᱮ ᱤᱧ ᱨᱮᱱ ᱥᱟᱹᱨᱤ ᱫᱷᱚᱨᱚᱢ ᱜᱩᱨᱩ ᱵᱟ ᱥᱟᱹᱨᱤ ᱫᱷᱚᱨᱚᱢ ᱜᱩᱨᱩ ᱜᱚᱸᱥᱟᱭ ᱦᱚᱯᱚᱱ ᱢᱟᱱᱰᱤ, ᱟᱨ ᱫᱚᱥᱟᱭ ᱥᱟᱹᱨᱤ ᱫᱷᱚᱨᱚᱢ ᱜᱩᱨᱩ ᱵᱟ ᱥᱟᱹᱨᱤ ᱫᱷᱚᱨᱚᱢ ᱥᱚᱢᱟᱭ ᱠᱤᱥᱠᱩ ᱜᱩᱨᱩ ᱵᱟ, ᱱᱩᱠᱤᱱ ᱯᱳᱭᱞᱳ ᱛᱮ ᱤᱧᱟᱹᱜ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱞᱟᱥᱟᱲᱦᱮᱫ ᱜᱮ, ᱟᱨ ᱚᱱᱟ ᱛᱟᱭᱚᱢ ᱥᱟᱱᱟᱢ ᱠᱚᱜᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ, ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ, ᱦᱮᱸ, ᱟᱵᱚᱣᱟᱜ ᱦᱩᱲᱩ ᱥᱟᱜᱟᱲ ᱜᱟᱹᱰᱤ, ᱥᱟᱦᱟᱱ ᱥᱟᱜᱟᱲ ᱜᱟᱹᱰᱤ, ᱜᱩᱨᱤᱡ ᱥᱟᱜᱟᱲ ᱜᱟᱹᱰᱤ ᱢᱮᱱᱟᱜᱼᱟ᱾ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ 2011-12 ᱨᱤᱧ ᱚᱰᱚᱠ ᱞᱮᱫᱟ᱾ ᱟᱫᱚ ᱱᱚᱣᱟ ᱞᱟᱦᱟᱨᱮ ᱠᱟᱹᱴᱤᱡ ᱥᱮᱨᱮᱧ ᱜᱤᱧ ᱞᱟᱹᱭ ᱛᱟᱵᱚᱱ ᱜᱮ ᱦᱩᱰᱤᱧ ᱧᱚᱜ᱾ ᱦᱳᱭ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱮ ᱵᱚᱭᱟ, ᱫᱮᱞᱟ ᱵᱚᱭᱟ, ᱥᱟᱹᱨᱤ ᱵᱚᱱ ᱯᱟᱸᱡᱟᱭᱟ᱾ ᱮ ᱵᱚᱭᱟ, ᱫᱮᱞᱟ ᱵᱚᱭᱟ, ᱥᱟᱹᱨᱤ ᱵᱚᱱ ᱯᱤᱪᱷᱟᱹᱭᱟ᱾ ᱞᱤᱴᱟᱹ ᱥᱩᱠᱨᱤ ᱥᱩᱛᱩᱜ ᱠᱟᱛᱮ, ᱵᱟᱦᱟᱭ ᱫᱟᱦᱟ ᱢᱮᱨᱚᱢ ᱛᱤᱭᱳᱜ ᱠᱟᱛᱮ, ᱰᱟᱦᱞᱟ ᱪᱟᱣᱞᱮ ᱫᱤᱯᱤᱞ ᱠᱟᱛᱮ, ᱯᱩᱦᱞᱤ ᱯᱟᱹᱣᱨᱟᱹ ᱥᱚᱸᱜᱮ ᱠᱟᱛᱮ, ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮᱫ᱾ ᱢᱚᱬᱮ ᱠᱚ ᱛᱩᱨᱩᱭ ᱠᱚ ᱥᱟᱹᱨᱤ ᱠᱚ ᱯᱤᱪᱷᱟᱹ ᱞᱮᱫ᱾ 12 ᱢᱟᱦᱟ ᱪᱚᱝ, 12 ᱢᱟ ᱵᱚᱪᱷᱚᱨ ᱪᱚᱝ, 12 ᱢᱟᱦᱟ ᱪᱚᱝ, 12 ᱢᱟ ᱵᱚᱪᱷᱚᱨ ᱪᱚᱝ, ᱠᱮᱨᱮᱢᱟ ᱰᱟᱹᱰᱤ ᱫᱟᱜ ᱧᱩ ᱧᱩ ᱛᱮ ᱥᱟᱹᱨᱤ ᱢᱟ ᱠᱚ ᱯᱟᱸᱡᱟ ᱞᱮᱫ᱾ ᱠᱮᱨᱮᱢᱟ ᱰᱟᱹᱰᱤ ᱫᱟᱜ ᱧᱩ ᱧᱩ ᱛᱮ ᱥᱟᱹᱨᱤ ᱢᱟ ᱠᱚ ᱯᱤᱪᱷᱟᱹ ᱞᱮᱫ᱾ ᱥᱟᱨᱡᱚᱢᱟ ᱵᱩᱴᱟᱹ ᱨᱮ ᱥᱟᱹᱨᱤ ᱢᱟ ᱠᱚ ᱵᱤᱪᱟᱹᱨ ᱞᱮᱫ᱾ ᱥᱟᱨᱡᱚᱢᱟ ᱵᱩᱴᱟᱹ ᱨᱮ ᱥᱟᱹᱨᱤ ᱢᱟ ᱠᱚ ᱜᱚᱴᱟ ᱞᱮᱫ᱾ ᱮ ᱵᱚᱭᱟ, ᱫᱮᱞᱟ ᱵᱚᱭᱟ, ᱥᱟᱹᱨᱤ ᱵᱚᱱ ᱯᱟᱸᱡᱟᱭᱟ᱾ ᱮ ᱵᱚᱭᱟ, ᱥᱟᱱᱛᱟᱲ ᱵᱚᱭᱟ, ᱥᱟᱹᱨᱤ ᱵᱚᱱ ᱯᱤᱪᱷᱟᱹᱭᱟ᱾ ᱵᱟᱯᱞᱟ ᱨᱮ ᱢᱟ ᱵᱤᱦᱟᱹ ᱨᱮ, ᱜᱩᱡᱩᱜ ᱨᱮ ᱢᱟ ᱵᱩᱨᱩ ᱨᱮ, ᱫᱩᱠ ᱨᱮ ᱢᱟ ᱵᱤᱯᱚᱫ ᱨᱮ, ᱵᱚᱸᱜᱟ ᱨᱮ ᱢᱟ ᱵᱩᱨᱩ ᱨᱮ, ᱞᱚᱯᱚᱛᱟ ᱨᱮ ᱢᱟ ᱪᱷᱟᱹᱴᱭᱟᱹᱨ ᱨᱮ, ᱫᱩᱠ ᱨᱮ ᱢᱟ ᱵᱤᱯᱚᱫ ᱨᱮ, ᱥᱟᱱᱛᱟᱲ ᱫᱚ ᱥᱟᱱᱛᱟᱲ ᱜᱮ ᱪᱚᱝ ᱫᱮᱵᱚᱱ ᱢᱟᱹᱞᱤ ᱡᱚᱝ᱾ ᱥᱟᱱᱛᱟᱲ ᱫᱚ ᱥᱟᱱᱛᱟᱲ ᱜᱮ ᱪᱚᱝ ᱫᱮᱵᱚᱱ ᱢᱟᱢᱞᱟ ᱡᱚᱝ᱾ ᱨᱚᱞᱟ ᱵᱩᱨᱩ ᱨᱮ ᱨᱚᱞᱟ ᱡᱚᱭᱮᱱ, ᱠᱩᱱᱟᱹᱢ ᱡᱚᱢᱟ ᱛᱟᱵᱮᱨᱮᱱ᱾ ᱢᱮᱨᱟᱞᱟ ᱵᱩᱨᱩ ᱨᱮ ᱢᱮᱨᱟᱞᱟ ᱡᱚᱭᱮᱱ, ᱠᱩᱱᱟᱹᱢ ᱡᱚᱢᱟ ᱛᱟᱵᱮᱨᱮᱱ᱾ ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ᱾ ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ᱾ ᱰᱟᱹᱨᱮ ᱰᱟᱹᱨᱮ ᱵᱟᱦᱟ ᱞᱮᱱ ᱫᱚ, ᱠᱩᱱᱟᱹᱢ ᱡᱚᱢᱟ ᱛᱟᱵᱮᱨᱮᱱ᱾ ᱰᱟᱹᱨᱮ ᱰᱟᱹᱨᱮ ᱵᱟᱦᱟ ᱞᱮᱱ ᱫᱚ, ᱠᱩᱱᱟᱹᱢ ᱡᱚᱢᱟ ᱛᱟᱵᱮᱨᱮᱱ᱾ ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ᱾ ᱮᱲᱮ ᱞᱚ ᱨᱮᱡᱟ ᱫᱚᱨᱮ ᱵᱟᱝ, ᱥᱟᱹᱨᱤ ᱞᱚ ᱨᱮᱡᱟ᱾ ᱥᱟᱹᱨᱤ ᱨᱮᱢᱟ ᱮᱲᱮ ᱵᱟᱹᱱᱩ, ᱥᱟᱹᱨᱤ ᱨᱮᱢᱟ ᱦᱮᱸ ᱪᱚᱝ ᱵᱟᱹᱱᱩ᱾ ᱥᱟᱹᱨᱤ ᱨᱮᱢᱟ ᱮᱲᱮ ᱵᱟᱹᱱᱩ, ᱥᱟᱹᱨᱤ ᱨᱮᱢᱟ ᱵᱟᱪᱚᱝ ᱵᱟᱹᱱᱩ᱾ ᱥᱟᱹᱨᱤ ᱨᱮᱢᱟ ᱥᱟᱹᱨᱤ ᱢᱮᱱᱟ, ᱮ ᱵᱚᱭᱟ, ᱫᱮᱞᱟ ᱵᱚᱭᱟ, ᱥᱟᱹᱨᱤ ᱵᱚᱱ ᱯᱟᱸᱡᱟᱭᱟ᱾ ᱥᱟᱹᱨᱤ ᱨᱮᱢᱟ ᱥᱟᱹᱨᱤ ᱢᱮᱱᱟ, ᱮ ᱵᱚᱭᱟ, ᱫᱮᱞᱟ ᱵᱚᱭᱟ, ᱥᱟᱹᱨᱤ ᱵᱚᱱ ᱯᱤᱪᱷᱟᱹᱭᱟ᱾ ᱦᱮᱸ, ᱡᱚᱦᱟᱨ᱾ ᱱᱤᱛᱚᱜ ᱵᱚᱱ ᱵᱟᱲᱟᱭᱟ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ᱾ ᱛᱚ, ᱱᱚᱜᱼᱚᱭ ᱡᱟᱦᱟᱸ ᱥᱟᱹᱨᱤ ᱫᱷᱚᱨᱚᱢ ᱥᱟᱜᱟᱲ ᱜᱟᱹᱰᱤ ᱵᱚᱱ ᱧᱮᱞ ᱮᱫᱟ, ᱱᱚᱣᱟ ᱫᱚ 2011 ᱥᱟᱞ, 12 ᱥᱟᱞ ᱨᱮᱱᱟᱜ ᱥᱟᱹᱨᱤ ᱫᱷᱚᱨᱚᱢ ᱥᱟᱜᱟᱲ ᱜᱟᱹᱰᱤᱧ ᱟᱲᱟᱜ ᱞᱮᱫ ᱛᱟᱵᱚᱱᱟ᱾ ᱟᱫᱚ ᱤᱧᱤᱧ ᱵᱟᱲᱟᱭ ᱠᱟᱱ ᱛᱟᱦᱮᱱᱟ ᱫᱩᱱᱤᱭᱟᱹ ᱨᱮ ᱟᱹᱰᱤ ᱨᱚᱠᱚᱢ ᱦᱩᱲᱩ ᱥᱟᱜᱟᱲ ᱜᱟᱹᱰᱤ, ᱥᱟᱦᱟᱱ ᱥᱟᱜᱟᱲ ᱜᱟᱹᱰᱤ, ᱜᱩᱨᱤᱡ ᱥᱟᱜᱟᱲ ᱜᱟᱹᱰᱤ, ᱱᱚᱝᱠᱟᱱᱟᱜ ᱟᱹᱰᱤ ᱤᱴᱟᱹ ᱥᱟᱜᱟᱲ ᱜᱟᱹᱰᱤᱧ ᱧᱮᱞ ᱟᱠᱟᱫᱟ, ᱠᱤᱱᱛᱩ ᱥᱟᱹᱨᱤ ᱫᱷᱚᱨᱚᱢ ᱥᱟᱜᱟᱲ ᱜᱟᱹᱰᱤ ᱫᱚ ᱵᱤᱥᱥᱚ ᱨᱮᱫᱚ ᱵᱟᱹᱧ ᱧᱮᱞ ᱟᱠᱟᱫ ᱛᱟᱦᱮᱱᱟ᱾ ᱟᱫᱚ ᱤᱧᱟᱹᱜ ᱠᱩᱠᱢᱩ ᱛᱟᱦᱮᱸ ᱞᱮᱱᱟ 1994 ᱥᱟᱞ ᱠᱷᱚᱱ, 1986 ᱥᱟᱞ ᱠᱷᱚᱱ ᱜᱮ, 85 ᱥᱟᱞ ᱠᱷᱚᱱ ᱜᱮ, ᱡᱮ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱵᱤᱥᱥᱚ ᱨᱮ ᱢᱤᱫᱴᱮᱱ ᱥᱟᱹᱨᱤ ᱫᱷᱚᱨᱚᱢ ᱥᱟᱜᱟᱲ ᱜᱟᱹᱰᱤ ᱚᱰᱚᱠ ᱦᱩᱭᱩᱜᱼᱟ᱾ ᱟᱫᱚ ᱩᱱ ᱥᱚᱢᱚᱭ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱛᱮ ᱵᱚᱭᱦᱟ ᱠᱚ, ᱡᱮ ᱦᱚᱭᱛᱳ ᱫᱳᱥ ᱠᱟᱫᱟ ᱯᱮ ᱤᱧ ᱪᱮᱛᱟᱱ ᱨᱮ, ᱠᱷᱚᱢᱟ ᱠᱟᱯᱮ ᱠᱟᱹᱱᱟᱹᱧ, ᱵᱟᱝ ᱵᱟᱲᱟᱭ ᱠᱟᱛᱮᱫ, ᱦᱮᱸ, ᱫᱟᱞ ᱦᱚᱸᱯᱮ ᱫᱟᱞ ᱫᱟᱲᱮᱭᱟᱹᱧᱟ, ᱜᱚᱡ ᱦᱚᱸᱯᱮ ᱜᱚᱡ ᱫᱟᱲᱮᱭᱟᱹᱧᱟ, ᱥᱮ ᱤᱧ ᱛᱮ ᱚᱯᱚᱯᱨᱚᱪᱟᱨ ᱦᱚᱸᱯᱮ ᱚᱯᱚᱯᱨᱚᱪᱟᱨ ᱫᱟᱲᱮᱭᱟᱜᱼᱟ᱾ ᱛᱚ ᱵᱚᱭᱦᱟ ᱠᱚ, ᱟᱯᱮ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱛᱮ ᱜᱚᱴᱟ ᱫᱩᱱᱤᱭᱟᱹ ᱜᱤᱧ ᱫᱟᱬᱟᱱ ᱠᱟᱱ ᱛᱟᱦᱮᱱᱟ, ᱩᱱᱫᱚ ᱮᱴᱟᱜ ᱫᱷᱚᱨᱚᱢ ᱨᱮᱱᱟᱜ ᱥᱟᱜᱟᱲ ᱜᱟᱹᱰᱤ ᱠᱚᱫᱚ ᱵᱟᱝ ᱧᱮᱞ ᱠᱟᱱ ᱛᱟᱦᱮᱱᱟ᱾ 2011 ᱥᱟᱞ ᱨᱮ ᱟᱫᱚ ᱤᱧ ᱫᱚ ᱦᱟᱸᱜ ᱵᱟᱸᱫᱷᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ 2011 ᱥᱟᱞ, 12 ᱥᱟᱞ ᱨᱤᱧ ᱨᱮᱡᱤᱥᱴᱟᱨ ᱠᱮᱫᱟ ᱥᱤᱞᱫᱟᱹ ᱠᱚᱞᱮᱡᱽ ᱨᱮᱱ 73 ᱡᱚᱱ ᱠᱚᱲᱟ ᱠᱚ ᱟᱛᱮᱫ, ᱢᱟᱱᱚᱛᱟᱱ ᱞᱩᱞᱠᱟᱹ ᱢᱩᱨᱢᱩ ᱜᱚᱢᱠᱮᱭᱟᱜ ᱥᱚᱵᱷᱟᱯᱚᱛᱤ ᱛᱮ ᱱᱚᱣᱟ ᱥᱚᱝᱜᱚᱴᱷᱚᱱᱤᱧ ᱛᱮᱭᱟᱨ ᱞᱮᱫᱟ᱾ ᱟᱫᱚ ᱮᱱᱠᱷᱟᱱ ᱫᱚ 2010 ᱥᱟᱞ ᱨᱮ ᱪᱟᱹᱠᱨᱤ ᱧᱟᱢ ᱠᱟᱛᱮ ᱱᱚᱛᱮᱧ ᱦᱮᱡ ᱮᱱ ᱠᱷᱟᱱ ᱫᱚ 2011 ᱥᱟᱞ ᱨᱮ ᱟᱞᱮ ᱵᱚᱞᱚᱨᱟᱢᱯᱩᱨ ᱦᱟᱴ ᱨᱮ ᱥᱟᱹᱨᱤ ᱫᱷᱚᱨᱚᱢ ᱥᱟᱜᱟᱲ ᱜᱟᱹᱰᱤ ᱟᱛᱮ ᱵᱚᱞᱚᱨᱟᱢᱯᱩᱨ ᱦᱟᱴ, ᱢᱚᱝᱜᱚᱞᱵᱟᱨ ᱦᱟᱴ ᱨᱮ ᱨᱟᱱ ᱟᱹᱠᱷᱨᱤᱧ ᱵᱟᱨ ᱫᱤᱱ ᱞᱮ ᱪᱟᱞᱟᱣ ᱞᱮᱱᱟ᱾ ᱟᱫᱚ ᱟᱵᱚ ᱵᱚᱭᱦᱟ ᱠᱚ, ᱟᱵᱚ ᱥᱟᱱᱛᱟᱲ ᱟᱹᱰᱤ ᱫᱷᱚᱨᱚᱢ ᱨᱮᱵᱚᱱ ᱪᱟᱞᱟᱣ ᱠᱟᱱᱟ, ᱛᱚᱵᱮ ᱥᱟᱨᱱᱟ ᱫᱷᱚᱨᱚᱢ ᱨᱮᱱ ᱡᱟᱦᱟᱸᱭ ᱥᱟᱱᱛᱟᱲ ᱵᱚᱭᱦᱟ ᱠᱚ ᱢᱮᱱᱟᱜ ᱠᱚᱣᱟ, ᱩᱱᱠᱩ ᱚᱸᱰᱮ ᱨᱟᱱ ᱵᱟᱠᱚ ᱟᱹᱠᱷᱨᱤᱧ ᱦᱚᱪᱚ ᱟᱹᱫᱤᱧᱟ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱟᱛᱮᱫ᱾ ᱢᱮᱱ ᱠᱟᱫᱟ ᱠᱚ ᱫᱚ, ᱟᱢ ᱢᱤᱛᱟᱹᱧ ᱠᱟᱱᱟ ᱠᱚ, "ᱟᱢ ᱜᱮ ᱥᱟᱱᱛᱟᱲ ᱫᱚᱢ ᱵᱟᱹᱲᱤᱡ ᱮᱫ ᱠᱚᱣᱟ, ᱦᱮᱸ, ᱫᱷᱚᱨᱚᱢ ᱫᱚ ᱥᱟᱱᱛᱟᱲᱟᱜ ᱥᱟᱨᱱᱟ ᱠᱟᱱ ᱛᱟᱵᱚᱱᱟ", ᱦᱮᱸ, ᱱᱚᱝᱠᱟ ᱟᱹᱰᱤ ᱠᱤᱪᱷᱩ ᱠᱚ ᱢᱤᱛᱟᱹᱧ ᱠᱟᱱᱟ᱾ ᱟᱫᱚ ᱤᱧ ᱡᱩᱫᱤ ᱵᱟᱨ ᱫᱤᱱᱤᱧ ᱪᱟᱞᱟᱣ ᱞᱮᱱᱟ, ᱟᱫᱚ ᱢᱮᱱᱫᱟ, "ᱱᱤᱛᱚᱜ ᱜᱮ ᱡᱩᱫᱤ ᱵᱟᱢ ᱨᱟᱠᱟᱵᱟ, ᱛᱟᱦᱚᱞᱮ ᱟᱢ ᱞᱮ ᱫᱟᱞ ᱢᱮᱭᱟ, ᱛᱚᱞ ᱢᱮᱭᱟ ᱞᱮ, ᱜᱚᱡ ᱢᱮᱭᱟ ᱞᱮ", ᱱᱚᱝᱠᱟ ᱠᱤᱪᱷᱩ ᱠᱚ ᱢᱮᱛᱟᱫᱤᱧ ᱛᱟᱦᱮᱱᱟ, ᱦᱮᱸ, ᱡᱮ ᱥᱟᱨᱱᱟ ᱫᱷᱚᱨᱚᱢ ᱠᱚ᱾ ᱟᱫᱚ ᱡᱟᱠ ᱵᱚᱭᱦᱟ, ᱟᱯᱮᱭᱟᱜ ᱫᱷᱚᱨᱚᱢ ᱠᱟᱱᱟ, ᱤᱧ ᱫᱚ ᱫᱷᱚᱨᱚᱢ ᱫᱚ ᱵᱟᱹᱧ ᱠᱟᱹᱴᱤᱡ ᱠᱟᱜ ᱛᱟᱯᱮᱭᱟ᱾ ᱛᱚ ᱡᱟᱦᱟᱸ ᱜᱮᱯᱮ ᱫᱷᱚᱨᱚᱢ ᱵᱚᱭᱦᱟ, ᱨᱳᱜᱽ ᱫᱷᱚᱨᱚᱢ ᱫᱚ ᱵᱟᱭ ᱟᱲᱟᱜ ᱯᱮᱭᱟ᱾ ᱟᱨ ᱡᱟᱦᱟᱸ ᱫᱷᱚᱨᱚᱢ ᱜᱮᱯᱮ, ᱟᱯᱮ ᱡᱟᱦᱟᱸᱭ ᱴᱷᱮᱱ ᱜᱮ ᱵᱟᱝ ᱥᱮᱱ ᱠᱟᱛᱮ ᱨᱟᱱ ᱯᱮ ᱡᱚᱢ ᱛᱟᱵᱚᱱᱟ᱾ ᱛᱚ 2014 ᱥᱟᱞ ᱨᱮ ᱤᱧ ᱱᱚᱰᱮ ᱥᱟᱹᱨᱤ ᱫᱷᱚᱨᱚᱢ ᱢᱤᱫᱴᱤᱡ ᱤᱭᱩᱱᱤᱯᱷᱚᱨᱢ ᱟᱛᱮ ᱠᱚᱲᱟ ᱠᱚ ᱚᱱᱟ ᱥᱟᱹᱨᱤ ᱫᱷᱚᱨᱚᱢ ᱥᱟᱜᱟᱲ ᱜᱟᱹᱰᱤ ᱨᱮ ᱵᱮᱵᱽᱥᱟᱭ ᱯᱮ, ᱵᱟᱹᱱᱤᱡᱽᱡᱚᱭ ᱯᱮ ᱥᱟᱱᱛᱟᱲ ᱞᱮᱠᱟ ᱠᱟᱛᱮ ᱵᱚᱭᱦᱟ, ᱟᱨ ᱡᱚᱢ ᱵᱟᱧᱪᱟᱜ ᱛᱟᱞᱟᱛᱮ, ᱨᱩᱡᱤ ᱨᱳᱡᱽᱜᱟᱨ ᱛᱟᱞᱟᱛᱮ ᱟᱯᱮ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱛᱟᱞᱟᱛᱮ ᱵᱮᱵᱽᱥᱟᱭ ᱯᱮ, ᱵᱟᱹᱱᱤᱡᱽᱡᱚᱭ ᱯᱮ, ᱟᱨ ᱨᱩᱡᱤ ᱨᱳᱡᱽᱜᱟᱨ ᱠᱟᱛᱮ ᱡᱚᱢ ᱯᱮ᱾ ᱱᱚᱣᱟ 8-10 ᱡᱚᱱ ᱠᱚᱲᱟ ᱠᱚᱧ ᱱᱤᱭᱳᱜᱽ ᱞᱮᱫ ᱠᱚᱣᱟ ᱱᱚᱰᱮ᱾ ᱟᱫᱚ ᱩᱱᱠᱩ ᱠᱚᱲᱟ ᱠᱚ ᱵᱮᱥ ᱠᱤᱪᱷᱩ ᱫᱤᱱ ᱯᱳᱭᱞᱳ ᱛᱮᱫᱚ ᱥᱟᱹᱨᱤ ᱥᱟᱹᱨᱤ ᱠᱚ ᱠᱟᱹᱢᱤ ᱠᱮᱫᱟ᱾ ᱟᱫᱚ ᱵᱮᱥ ᱠᱤᱪᱷᱩ ᱫᱤᱱ ᱱᱟᱣᱟ ᱥᱚᱨᱠᱟᱨ ᱫᱤᱫᱤᱭᱟᱜ ᱩᱢᱩᱞ ᱛᱮ ᱡᱟᱦᱟᱸᱭ ᱥᱚᱨᱠᱟᱨ ᱨᱮᱱ ᱪᱮᱞᱟ ᱪᱟᱢᱩᱱᱰᱟ ᱱᱚᱣᱟ ᱟᱞᱮ ᱮᱞᱟᱠᱟ ᱠᱚᱨᱮᱱ ᱠᱚ ᱵᱮᱱᱟᱣ ᱞᱮᱱᱟ, ᱟᱫᱚ ᱩᱱᱠᱩ ᱠᱚᱣᱟᱜ ᱛᱮ ᱜᱚᱭᱚᱱ ᱛᱮ ᱟᱫᱚ ᱩᱱᱠᱩ ᱫᱚᱠᱚ ᱵᱤᱜᱽᱲᱟᱹᱣ ᱮᱱᱟ᱾ ᱵᱤᱜᱽᱲᱟᱹᱣ ᱮᱱ ᱠᱷᱟᱱ ᱫᱚ ᱟᱫᱚ ᱱᱚᱣᱟ ᱜᱟᱹᱰᱤ ᱪᱮᱛᱟᱱ ᱨᱮᱠᱚ ᱦᱮᱢᱯᱟᱨ ᱠᱮᱫᱟ, ᱱᱚᱣᱟ ᱜᱟᱹᱰᱤ 5, 6, 7 ᱫᱤᱱ ᱵᱟᱦᱨᱮ ᱨᱮᱠᱚ ᱟᱹᱛᱠᱤᱨ ᱞᱮᱫᱟ᱾ ᱦᱮᱸ, ᱱᱚᱣᱟ ᱪᱮᱛᱟᱱ ᱨᱮ ᱵᱤᱪᱟᱹᱨ ᱮᱱᱟ, ᱛᱷᱟᱱᱟ ᱨᱮ ᱯᱷᱚᱭᱥᱟᱞᱟᱭᱮᱱᱟ᱾ ᱟᱫᱚ ᱩᱱ ᱠᱷᱚᱱ ᱜᱮ ᱱᱚᱣᱟ ᱫᱚ ᱢᱟᱱᱮ ᱪᱮᱫ ᱤᱧ ᱢᱮᱱᱟ, ᱚᱱᱟ ᱥᱟᱹᱨᱤ ᱫᱷᱚᱨᱚᱢ ᱥᱟᱜᱟᱲ ᱜᱟᱹᱰᱤ ᱫᱚ ᱵᱚᱭᱦᱟ 2015 ᱥᱟᱞ ᱠᱷᱚᱱ ᱥᱟᱹᱨᱤ ᱫᱷᱚᱨᱚᱢ ᱮᱲᱮ ᱫᱷᱚᱨᱚᱢ ᱥᱟᱜᱟᱲ ᱜᱟᱹᱰᱤ ᱨᱮᱠᱚ ᱧᱩᱨ ᱠᱮᱫ ᱛᱤᱧᱟᱹ ᱱᱚᱜᱼᱚᱭ᱾ ᱟᱫᱚ ᱱᱚᱜᱼᱚᱭ ᱱᱚᱣᱟ ᱠᱚ ᱱᱩᱱᱟᱹᱜ ᱪᱮᱛᱟᱱ ᱨᱮ ᱱᱚᱣᱟ ᱱᱤᱛ ᱦᱚᱸ ᱤᱧᱟᱹᱜ ᱜᱟᱹᱰᱤ ᱫᱚ ᱠᱤᱱᱛᱩ ᱟᱯ ᱴᱩ ᱰᱮᱴ ᱢᱮᱱᱟᱜᱼᱟ᱾ ᱱᱚᱜᱼᱚ ᱱᱟ ᱧᱮᱞ ᱯᱮ, ᱱᱚᱜᱼᱚ ᱱᱚᱣᱟ ᱜᱟᱹᱰᱤ ᱨᱮᱱᱟᱜ ᱡᱟᱦᱟᱸ ᱠᱚ ᱢᱮᱛᱟᱜ ᱠᱟᱱᱟ ᱴᱮᱠᱥ ᱤᱧ ᱮᱢ ᱠᱟᱫᱟ, ᱱᱚᱜᱼᱚᱭ 2023 ᱨᱮᱱᱟᱜ ᱮᱠᱫᱚᱢ ᱜᱚᱴᱟ ᱥᱟᱞ ᱯᱚᱨᱡᱚᱱᱛᱚ ᱱᱚᱜᱼᱚᱭ 28,000 ᱴᱟᱠᱟ ᱴᱮᱠᱥ ᱤᱧ ᱮᱢ ᱠᱟᱫᱟ ᱥᱟᱹᱨᱤ ᱫᱷᱚᱨᱚᱢ ᱥᱟᱜᱟᱲ ᱜᱟᱹᱰᱤ᱾ ᱡᱮ ᱱᱚᱜᱼᱚ ᱱᱟ ᱜᱮ ᱦᱩᱭᱩᱜ ᱠᱟᱱᱟ ᱵᱤᱥᱥᱚ ᱨᱮᱱᱟᱜ, ᱠᱟᱹᱴᱤᱡ ᱪᱮᱛᱟᱱ ᱧᱚᱜ ᱠᱷᱚᱡ, ᱵᱤᱥᱥᱚ ᱨᱮᱱᱟᱜ ᱯᱳᱭᱞᱳ ᱥᱟᱹᱨᱤ ᱫᱷᱚᱨᱚᱢ ᱥᱟᱜᱟᱲ ᱜᱟᱹᱰᱤ, ᱡᱟᱦᱟᱸ ᱫᱚ ᱵᱤᱥᱥᱚ ᱨᱮᱱ ᱥᱟᱱᱛᱟᱲ ᱠᱚ ᱵᱩᱡᱟ᱾ ᱱᱤᱛ ᱦᱚᱸ ᱱᱚᱣᱟ ᱫᱚ ᱫᱩᱲᱩᱵ ᱟᱠᱟᱱ ᱨᱮᱠᱚ ᱵᱩᱡᱟ, ᱱᱩᱭ ᱦᱟᱲᱟᱢ ᱦᱚᱲ ᱜᱮᱭ ᱵᱩᱡᱷᱟᱹᱣᱮᱫ ᱵᱚᱱᱟ ᱡᱮ ᱤᱧ ᱱᱚᱰᱮᱧ ᱢᱟᱨᱟᱝ ᱵᱩᱨᱩ ᱡᱟᱦᱮᱨ ᱴᱷᱮᱱ ᱱᱚᱜᱼᱚᱭ ᱱᱚᱰᱮᱧ ᱵᱚᱸᱜᱟ ᱵᱩᱨᱩᱣᱟᱜ ᱠᱟᱱᱟ, ᱵᱟᱦᱟ ᱠᱚᱧ ᱮᱢᱟᱜ ᱠᱟᱱᱟ, ᱡᱮ ᱢᱤᱫ ᱥᱟᱹᱨᱤ ᱫᱷᱚᱨᱚᱢ ᱥᱟᱜᱟᱲ ᱜᱟᱹᱰᱤ ᱛᱮ ᱵᱤᱥᱥᱚ ᱨᱮ ᱥᱟᱱᱛᱟᱲ ᱥᱚᱢᱟᱡᱽ ᱨᱮ ᱥᱟᱭ ᱥᱟᱭ ᱥᱟᱹᱨᱤ ᱫᱷᱚᱨᱚᱢ ᱥᱟᱜᱟᱲ ᱜᱟᱹᱰᱤ ᱵᱮᱱᱟᱜ ᱢᱟ᱾ ᱱᱚᱜᱼᱚᱭ ᱴᱮᱠᱥ ᱵᱚᱭᱦᱟ ᱱᱤᱛ ᱦᱚᱸ ᱢᱮᱱᱟᱜᱼᱟ, ᱱᱚᱜᱼᱚᱭ ᱴᱮᱠᱥ ᱟᱯ ᱴᱩ ᱰᱮᱴ ᱠᱟᱛᱮᱧ ᱮᱢ ᱠᱟᱫᱟ᱾ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱢᱟᱨᱟᱝ ᱵᱩᱨᱩᱣᱟᱜ, ᱡᱟᱦᱮᱨ ᱟᱭᱳᱣᱟᱜ ᱟᱨ ᱥᱟᱹᱨᱤ ᱫᱷᱚᱨᱚᱢ ᱜᱩᱨᱩ ᱜᱚᱸᱥᱟᱭ ᱦᱚᱯᱚᱱ ᱢᱟᱱᱰᱤ ᱟᱨ ᱫᱚᱥᱟᱨ ᱜᱩᱨᱩ ᱵᱟ ᱥᱚᱢᱟᱭ ᱠᱤᱥᱠᱩᱣᱟᱜ 14 ᱥᱟᱞᱨᱤᱧ ᱟᱹᱜᱩ ᱞᱮᱫᱮᱭᱟ, ᱢᱮᱱᱠᱷᱟᱱ ᱱᱚᱣᱟ ᱜᱟᱹᱰᱤ ᱠᱚ ᱮᱲᱮ ᱫᱷᱚᱨᱚᱢ ᱜᱟᱹᱰᱤ ᱠᱮᱫ ᱛᱤᱧ ᱦᱚᱛᱮᱡ ᱛᱮ ᱟᱫᱚ ᱵᱟᱹᱧ ᱯᱟᱥᱱᱟᱣ ᱫᱟᱲᱮᱭᱟᱫᱟ᱾ ᱟᱫᱚ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱫᱚ ᱵᱚᱭᱦᱟ ᱵᱤᱥᱥᱚ ᱨᱮᱱᱟᱜ ᱯᱳᱭᱞᱳ ᱥᱟᱹᱨᱤ ᱫᱷᱚᱨᱚᱢ ᱥᱟᱜᱟᱲ ᱜᱟᱹᱰᱤ, ᱱᱚᱣᱟ ᱫᱚ ᱡᱟᱹᱫᱩᱜᱷᱚᱨ ᱞᱮᱠᱟ ᱱᱚᱰᱮ ᱢᱮᱱᱟᱜᱼᱟ᱾ ᱦᱮᱸ, ᱟᱫᱚ ᱱᱚᱜᱼᱚᱭ ᱧᱮᱞ ᱛᱟᱵᱚᱱ ᱯᱮ, ᱛᱟᱦᱚᱞᱮ ᱱᱚᱜᱼᱚᱭ ᱥᱟᱹᱨᱤ ᱵᱚᱱ ᱯᱟᱸᱡᱟᱭᱮᱫᱟ, ᱥᱮᱨᱮᱧ ᱛᱮᱜᱮᱧ ᱵᱩᱡᱷᱟᱹᱣ ᱠᱮᱫ ᱵᱮᱱᱟ᱾ ᱱᱩᱠᱤᱱ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱦᱚᱸ ᱥᱟᱹᱨᱤ ᱯᱟᱸᱡᱟ ᱠᱤᱱ ᱦᱮᱡ ᱠᱟᱱᱟ ᱦᱟᱱᱟ ᱪᱷᱟᱛᱱᱟ ᱠᱷᱚᱱ᱾ ᱦᱮᱸ, ᱪᱷᱟᱛᱱᱟ ᱠᱷᱚᱱ ᱱᱚᱜᱼᱚᱭ ᱥᱟᱹᱨᱤ ᱠᱤᱱ ᱧᱟᱢ ᱠᱟᱫᱟ ᱱᱚᱰᱮ, ᱥᱟᱹᱨᱤ ᱫᱷᱚᱨᱚᱢ ᱥᱟᱜᱟᱲ ᱜᱟᱹᱰᱤ᱾ ᱧᱮᱞ ᱫᱟᱹᱠᱤᱱ 15 ᱥᱟᱞ ᱨᱮᱱᱟᱜ ᱥᱟᱹᱨᱤ ᱫᱷᱚᱨᱚᱢ ᱥᱟᱜᱟᱲ ᱜᱟᱹᱰᱤ, ᱥᱟᱹᱨᱤ ᱫᱷᱚᱨᱚᱢ ᱮᱲᱮ ᱫᱷᱚᱨᱚᱢ ᱥᱟᱜᱟᱲ ᱜᱟᱹᱰᱤ ᱨᱮ ᱯᱚᱨᱤᱱᱚᱛᱚ ᱟᱠᱟᱱᱟ᱾ ᱠᱷᱚᱭᱚᱜ ᱜᱮ ᱧᱮᱞ ᱫᱟᱯᱮ᱾ ᱛᱚ ᱵᱚᱭᱦᱟ ᱠᱚ, ᱱᱚᱝᱠᱟ ᱜᱮ ᱛᱮᱦᱮᱧ ᱡᱟᱦᱟᱸ ᱩᱫᱽᱫᱮᱥᱥᱚ ᱛᱮᱠᱤᱱ ᱦᱮᱡ ᱞᱮᱱᱟ ᱱᱩᱠᱤᱱ ᱵᱟᱹᱵᱩ ᱛᱟᱹᱠᱤᱱ, ᱵᱟᱥᱟ ᱵᱩᱨᱩ ᱟᱨ ᱨᱤᱴᱷᱟᱹᱜᱚᱲᱟ ᱨᱮᱱᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱡᱚᱢ ᱡᱟᱹᱛᱤ ᱨᱮᱱᱟᱜ ᱡᱚᱛᱚ ᱢᱟᱱᱮ ᱠᱟᱛᱷᱟ ᱠᱤᱱ ᱛᱩᱢᱟᱹᱞᱟ ᱢᱮᱱᱛᱮ, ᱠᱤᱱᱛᱩ ᱚᱸᱰᱮ ᱛᱮᱦᱮᱧ ᱚᱱᱞᱟᱭᱤᱱ ᱛᱮᱫᱚ ᱵᱟᱝ ᱦᱩᱭᱩᱜ ᱛᱮ ᱚᱯᱷᱞᱟᱭᱤᱱ ᱛᱮᱜᱮ ᱢᱟᱱᱚᱛᱟᱱ ᱥᱩᱨᱡᱚ ᱢᱩᱨᱢᱩ ᱜᱚᱢᱠᱮ ᱛᱟᱠᱚ ᱠᱚ ᱥᱟᱹᱦᱤ ᱡᱩᱦᱤ ᱠᱮᱫᱟ ᱱᱚᱣᱟ ᱡᱟᱦᱟᱸ ᱠᱚ ᱢᱮᱛᱟᱜ ᱠᱟᱱᱟ ᱢᱟᱱᱮ ᱚᱱᱟ ᱫᱷᱚᱨᱚᱢ ᱥᱚᱞᱚᱱ ᱞᱚᱴᱚᱢ, ᱢᱟᱱᱮ ᱡᱟᱦᱟᱸ ᱡᱚᱢ ᱡᱟᱹᱛᱤ, ᱟᱫᱚ ᱫᱷᱚᱨᱚᱢ ᱥᱚᱞᱚᱱ ᱞᱚᱴᱚᱢ᱾ ᱛᱚ ᱵᱚᱭᱦᱟ ᱠᱚ, ᱵᱤᱥᱥᱚ ᱨᱮ ᱟᱞᱮ ᱫᱚ ᱱᱚᱰᱮ ᱫᱚ ᱢᱟᱱᱮ ᱥᱟᱹᱨᱤ ᱫᱷᱚᱨᱚᱢ ᱜᱮᱠᱚ ᱠᱩᱥᱤᱭᱟᱜᱼᱟ᱾ ᱟᱫᱚ ᱢᱟᱱᱚᱛᱟᱱ ᱥᱩᱨᱡᱚ ᱢᱩᱨᱢᱩ ᱜᱚᱢᱠᱮ ᱦᱚᱸ ᱤᱧ ᱨᱮᱱ ᱠᱟᱱ ᱜᱮᱭᱟᱭ᱾ ᱩᱱᱤ ᱡᱟᱦᱟᱸ ᱵᱟᱹᱲᱤᱡ ᱢᱮᱱᱛᱮ ᱯᱮ ᱧᱮᱞᱮ ᱠᱟᱱ ᱛᱟᱦᱮᱱᱟ, ᱩᱱᱤ ᱫᱚ ᱵᱟᱹᱲᱤᱡ ᱫᱚ ᱵᱟᱭ ᱠᱟᱹᱢᱤ ᱠᱟᱫᱟ᱾ ᱚᱱᱮ ᱡᱮ ᱫᱷᱚᱨᱚᱢ ᱥᱚᱞᱚᱱ ᱞᱚᱴᱚᱢ, ᱢᱟᱱᱮ ᱟᱞᱮ ᱫᱚ ᱥᱟᱹᱨᱤ ᱫᱷᱚᱨᱚᱢ ᱢᱟᱱᱮ ᱯᱩᱸᱲ ᱞᱮ ᱵᱮᱵᱚᱦᱟᱨᱟ᱾ ᱟᱫᱚ ᱱᱩᱭ ᱡᱟᱦᱟᱸ ᱚᱸᱰᱮ ᱥᱤᱠᱠᱷᱟᱭ ᱮᱢᱟ ᱠᱚ ᱠᱟᱱᱟ, 2011 ᱥᱟᱞ ᱨᱮᱜᱮ ᱩᱱᱤ ᱫᱚ ᱵᱚᱨᱤᱧ ᱮᱢ ᱦᱚᱴᱚ ᱠᱟᱫᱮᱭᱟ ᱥᱩᱨᱡᱚ ᱵᱟᱹᱵᱩ ᱫᱚ᱾ ᱩᱱᱤ ᱞᱟᱹᱭᱫᱟ ᱚᱱᱟ ᱱᱚᱜᱼᱚᱭ ᱡᱮᱢᱚᱱ ᱨᱚᱝ ᱡᱮᱢᱚᱱ ᱥᱚᱞᱚᱱ ᱞᱚᱴᱚᱢ ᱟᱠᱟᱱᱟ ᱥᱮ ᱱᱚᱜᱼᱚ ᱱᱚᱝᱠᱟ, ᱦᱮᱸ, ᱱᱚᱜᱼᱚᱭ ᱠᱚᱯᱮ ᱧᱮᱞ ᱮᱫᱟ, ᱱᱚᱜᱼᱚᱭ ᱛᱤᱱᱟᱹᱜ ᱨᱚᱝ, ᱦᱮᱸ, ᱥᱟᱛᱴᱤ ᱟᱴᱴᱤ ᱨᱚᱝ᱾ ᱟᱫᱚ ᱥᱩᱨᱡᱚ ᱵᱟᱹᱵᱩ ᱚᱱᱟ ᱫᱟᱲᱮ ᱫᱚᱧ ᱮᱢ ᱟᱠᱟᱫᱮᱭᱟ, ᱚᱱᱟ ᱚᱱᱠᱟ ᱥᱟᱛᱴᱤ ᱟᱴᱴᱤ ᱨᱚᱝ ᱡᱚᱛᱚᱝ ᱥᱚᱞᱚᱝ ᱞᱚᱴᱚᱢ ᱠᱟᱱᱟ ᱥᱮ, ᱟᱫᱚ ᱱᱚᱜᱼᱚ ᱱᱟ ᱠᱚ ᱨᱚᱝ ᱫᱚ ᱱᱚᱛᱮ ᱪᱟᱯᱟᱫ ᱠᱷᱟᱹᱲ ᱠᱟᱛᱟ ᱠᱚ ᱠᱟᱱᱟ ᱚᱱᱟ ᱰᱷᱚᱲᱨᱚ ᱜᱟᱹᱰᱤ ᱥᱮᱫ, ᱥᱟᱹᱨᱤ ᱫᱷᱚᱨᱚᱢ ᱥᱟᱸᱜᱷᱟᱨ ᱯᱩᱱ ᱨᱮ ᱟᱹᱜᱩ ᱠᱮᱫ ᱠᱚᱣᱟ ᱡᱚᱛᱚ ᱥᱟᱹᱨᱤ ᱫᱷᱚᱨᱚᱢ ᱨᱮ᱾ ᱦᱮᱸ, ᱟᱫᱚ ᱚᱱᱟᱛᱮ ᱤᱧ ᱯᱟᱦᱴᱟ ᱥᱮᱱ ᱠᱷᱚᱱ ᱦᱚᱸ ᱵᱮᱥᱚᱜ ᱠᱟᱱ ᱵᱟᱹᱲᱤᱡᱚᱜ ᱠᱟᱱ ᱤᱧ ᱨᱮᱱ ᱠᱟᱱ ᱜᱮᱭᱟ ᱠᱚ, ᱩᱱᱠᱩ ᱦᱚᱸ ᱥᱟᱹᱨᱤ ᱠᱚ ᱯᱟᱸᱡᱟ ᱟᱠᱟᱫᱟ᱾ ᱛᱮᱦᱮᱧ ᱡᱟᱦᱟᱸ ᱫᱷᱚᱨᱚᱢ ᱧᱩᱛᱩᱢ ᱜᱮ ᱦᱩᱭᱩᱜ, ᱠᱤᱱᱛᱩ ᱥᱟᱹᱨᱤ ᱥᱟᱹᱨᱤ ᱜᱮ ᱱᱚᱝᱠᱟ ᱮᱠᱫᱚᱢ ᱚᱱᱟ ᱚᱜᱚᱞ ᱵᱚᱜᱚᱞ ᱨᱚᱝ ᱫᱷᱚᱨᱚᱢ ᱠᱷᱚᱱ ᱵᱚᱫᱚᱞ ᱠᱟᱛᱮᱫ ᱛᱮᱦᱮᱧ ᱤᱧ ᱨᱮᱱ ᱪᱮᱞᱟ ᱜᱮ 2011 ᱥᱟᱞ ᱨᱮ ᱚᱸᱰᱮᱧ ᱵᱟᱦᱱᱟ ᱦᱚᱴᱚ ᱠᱟᱫᱮᱭᱟ, ᱥᱩᱨᱡᱚ ᱵᱟᱹᱵᱩ, ᱟᱢ ᱱᱚᱰᱮ ᱫᱚ ᱥᱟᱱᱛᱟᱲ ᱡᱟᱹᱛ ᱨᱮ ᱟᱹᱜᱩ ᱠᱚᱢ᱾ ᱟᱫᱚ ᱡᱟᱹᱛ ᱨᱮ ᱟᱹᱜᱩ ᱠᱮᱫ ᱠᱚᱣᱟ ᱮᱠᱫᱚᱢ ᱚᱱᱟ ᱥᱚᱞᱚᱢ ᱞᱚᱴᱚᱢ, ᱚᱱᱟ ᱫᱷᱚᱨᱚᱢ ᱥᱚᱞᱚᱢ ᱞᱚᱴᱚᱢ ᱞᱮᱱᱟ ᱥᱮ, ᱚᱱᱠᱟ ᱚᱱᱟ ᱨᱚᱝ ᱞᱮᱠᱟ᱾ ᱟᱫᱚ ᱚᱱᱟ ᱫᱷᱚᱨᱚᱢ ᱥᱚᱞᱚᱢ ᱞᱚᱴᱚᱢ ᱫᱚ ᱡᱟᱦᱟᱸ ᱵᱚᱱ ᱡᱚᱢ ᱡᱟᱹᱛᱤ ᱵᱚᱱ ᱢᱮᱛᱟᱜᱼᱟ, ᱟᱫᱚ ᱚᱱᱟ ᱫᱷᱚᱨᱚᱢ ᱥᱚᱞᱚᱢ ᱞᱚᱴᱚᱢ, ᱨᱚᱝ ᱡᱮᱢᱚᱱ ᱥᱚᱞᱚᱢ ᱞᱚᱴᱚᱢ, ᱫᱷᱚᱨᱚᱢ ᱥᱚᱞᱚᱢ ᱞᱚᱴᱚᱢ ᱵᱮᱜᱚᱨ ᱚᱱᱟ ᱯᱩᱸᱰ ᱫᱷᱚᱨᱚᱢ ᱨᱮ ᱟᱹᱜᱩ ᱠᱮᱫ ᱠᱚᱣᱟ, ᱢᱟᱱᱮ ᱥᱟᱹᱨᱤ ᱫᱷᱚᱨᱚᱢ ᱨᱮ᱾ ᱟᱫᱚ ᱚᱱᱟᱜᱮ ᱱᱚᱜᱼᱚᱭ ᱱᱚᱰᱮ ᱥᱟᱹᱨᱤ ᱫᱷᱚᱨᱚᱢ ᱥᱟᱜᱟᱲ ᱜᱟᱹᱰᱤ ᱫᱚ ᱵᱚᱭᱦᱟ ᱵᱤᱥᱥᱚ ᱨᱮᱱᱟᱜ ᱯᱳᱭᱞᱳ ᱥᱟᱹᱨᱤ ᱫᱷᱚᱨᱚᱢ ᱥᱟᱜᱟᱲ ᱜᱟᱹᱰᱤ᱾ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ ᱛᱮ ᱥᱟᱭ ᱥᱟᱭ ᱥᱟᱜᱟᱲ ᱜᱟᱹᱰᱤ ᱱᱤᱛᱚᱜ ᱵᱚᱱ ᱧᱮᱞ ᱧᱟᱢ ᱮᱫᱟ᱾ ᱦᱮᱸ, ᱡᱟᱦᱟᱸ ᱫᱚ ᱟᱯᱮ ᱮᱞᱟᱠᱟ ᱨᱮ ᱯᱮ ᱧᱮᱞ ᱠᱟᱫᱟ, ᱤᱴᱟᱹ ᱥᱟᱜᱟᱲ ᱜᱟᱹᱰᱤ, ᱵᱟᱹᱞᱤ ᱥᱟᱜᱟᱲ ᱜᱟᱹᱰᱤ, ᱥᱟᱦᱟᱱ ᱥᱟᱜᱟᱲ ᱜᱟᱹᱰᱤ, ᱜᱩᱨᱤᱡ ᱥᱟᱜᱟᱲ ᱜᱟᱹᱰᱤ, ᱦᱩᱲᱩ ᱥᱟᱜᱟᱲ ᱜᱟᱹᱰᱤ, ᱠᱤᱱᱛᱩ ᱥᱟᱹᱨᱤ ᱫᱷᱚᱨᱚᱢ ᱥᱟᱜᱟᱲ ᱜᱟᱹᱰᱤ ᱫᱚ ᱵᱚᱭᱦᱟ ᱵᱤᱥᱥᱚ ᱨᱮᱱᱟᱜ ᱯᱳᱭᱞᱳ ᱥᱟᱹᱨᱤ ᱫᱷᱚᱨᱚᱢ ᱥᱟᱜᱟᱲ ᱜᱟᱹᱰᱤ᱾ ᱮᱵᱚᱝ 2030 ᱥᱟᱞ ᱵᱟᱝ ᱯᱟᱨᱚᱢᱚᱜᱼᱟ, ᱟᱵᱚᱣᱟᱜ ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟ ᱠᱟᱛᱮ ᱥᱟᱹᱨᱤ ᱫᱷᱚᱨᱚᱢ ᱠᱳᱰ ᱮ ᱧᱟᱢ ᱛᱟᱵᱚᱱᱟ᱾ ᱱᱚᱣᱟ ᱱᱤᱭᱟᱹ ᱜᱮ ᱤᱛᱤᱦᱟᱥ ᱫᱚ, ᱚᱱᱟ ᱞᱟᱹᱜᱤᱫ ᱛᱮ ᱥᱨᱤᱛᱤᱧ ᱫᱚᱦᱚ ᱟᱠᱟᱫ ᱛᱟᱵᱚᱱᱟ᱾ ᱱᱚᱜᱼᱚᱭ ᱟᱯᱮ ᱵᱟᱯᱮ ᱢᱮᱱ ᱫᱟᱲᱮᱭᱟᱜᱼᱟ, ᱱᱤᱛ ᱦᱚᱸ ᱱᱚᱣᱟ ᱨᱮ 2.5 ᱞᱟᱠᱷ ᱴᱟᱠᱟ ᱱᱚᱣᱟ ᱨᱮ ᱱᱤᱛᱚᱜ ᱤᱧ ᱠᱷᱚᱨᱚᱪ ᱠᱟᱹᱫᱟᱹᱧ ᱱᱤᱛᱚᱜ ᱯᱚᱨᱡᱚᱱᱛᱚ᱾ ᱟᱨ ᱱᱚᱜᱼᱚᱭ ᱡᱟᱦᱟᱸ ᱴᱮᱠᱥ ᱯᱮ ᱧᱮᱞ ᱠᱮᱫᱟ, ᱴᱮᱠᱥ ᱦᱚᱸ ᱟᱯ ᱴᱩ ᱰᱮᱴ ᱢᱮᱱᱟᱜᱼᱟ ᱥᱟᱹᱨᱤ ᱫᱷᱚᱨᱚᱢ ᱥᱟᱜᱟᱲ ᱜᱟᱹᱰᱤ ᱨᱮᱱᱟᱜ᱾ ᱦᱮᱸ, ᱱᱚᱜᱼᱚᱭ ᱧᱮᱞ ᱛᱟᱵᱚᱱ ᱯᱮ, ᱴᱮᱠᱥ ᱦᱚᱸ ᱟᱯ ᱴᱩ ᱰᱮᱴ ᱢᱮᱱᱟᱜᱼᱟ ᱚᱱᱟ ᱥᱟᱹᱨᱤ ᱫᱷᱚᱨᱚᱢ ᱥᱟᱜᱟᱲ ᱜᱟᱹᱰᱤ ᱨᱮᱱᱟᱜ᱾ ᱚᱠᱚᱭ ᱠᱚᱲᱟ ᱦᱚᱸ ᱚᱱᱠᱟ ᱫᱚ ᱫᱚᱢ ᱫᱚ ᱵᱟᱹᱱᱩᱜᱼᱟ ᱡᱮ ᱱᱚᱝᱠᱟ ᱠᱷᱚᱭ ᱠᱷᱚᱛᱤ ᱠᱟᱛᱮ ᱥᱟᱹᱨᱤ ᱫᱷᱚᱨᱚᱢᱮ ᱯᱟᱥᱱᱟᱣ ᱠᱟᱫᱟ᱾ ᱟᱫᱚ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱥᱟᱹᱨᱤ ᱫᱷᱚᱨᱚᱢ ᱥᱟᱜᱟᱲ ᱜᱟᱹᱰᱤ ᱤᱫᱤ ᱠᱟᱛᱮ ᱤᱧ ᱞᱟᱹᱭ ᱠᱮᱫ ᱛᱟᱵᱚᱱᱟ᱾ ᱱᱤᱛᱚᱜ ᱫᱚᱵᱚᱱ ᱧᱮᱞᱟ ᱥᱟᱱᱛᱟᱲ ᱥᱚᱢᱟᱡᱽ ᱡᱟᱹᱛᱤ, ᱥᱟᱱᱛᱟᱲ ᱥᱚᱢᱟᱡᱽ, ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱡᱟᱦᱮᱨ ᱛᱷᱟᱱ, ᱟᱱᱛᱚᱨᱡᱟᱛᱤᱠ ᱥᱟᱹᱨᱤ ᱫᱷᱚᱨᱚᱢ ᱡᱟᱦᱮᱨ ᱛᱷᱟᱱ᱾ ᱱᱚᱰᱮ ᱦᱟᱲᱟᱢ ᱦᱟᱯᱲᱟᱢ ᱠᱚ ᱡᱮᱢᱚᱱ ᱡᱮ, ᱢᱟᱱᱮ ᱦᱟᱲᱟᱢ ᱵᱩᱲᱦᱤ ᱡᱮ ᱚᱛ ᱨᱮᱠᱚ ᱧᱮᱞ ᱫᱟᱲᱮᱭᱟᱜ ᱢᱟ, ᱮᱱᱟᱝ ᱨᱟᱢᱞᱟᱞ ᱵᱟᱹᱵᱩ ᱛᱟᱹᱠᱤᱱ ᱪᱮᱛᱟᱱ ᱨᱤᱧ ᱨᱟᱠᱟᱵ ᱞᱮᱫ ᱠᱤᱱᱟ, ᱩᱱᱠᱩ ᱞᱟᱹᱜᱤᱫ ᱛᱮ ᱱᱚᱰᱮ ᱵᱮᱱᱟᱣ ᱦᱩᱭ ᱠᱟᱱᱟ᱾ ᱪᱚ, ᱚᱱᱟ ᱫᱷᱟᱨᱮ ᱵᱚᱱ ᱧᱮᱞᱟ᱾ ᱟᱫᱚ ᱜᱚᱢᱠᱮ, ᱱᱟᱥᱮᱱᱟᱜ ᱞᱤᱧ ᱠᱩᱞᱤ ᱵᱮᱱᱟ, ᱱᱟᱥᱮᱱᱟᱜ, ᱦᱚᱸᱜᱼᱚᱭ ᱡᱟᱦᱟᱸ ᱛᱮᱦᱮᱧᱟᱜ ᱵᱟᱥᱟ ᱵᱩᱨᱩ ᱨᱮᱱᱟᱜ ᱡᱟᱦᱟᱸ ᱠᱟᱹᱢᱤ ᱦᱚᱨᱟ, ᱡᱟᱦᱟᱸ ᱫᱚ ᱥᱚᱞᱚᱢ ᱞᱚᱴᱚᱢ ᱠᱟᱛᱷᱟ ᱟᱨ ᱠᱤᱪᱷᱩ ᱜᱟᱱ ᱫᱚ ᱧᱩᱢᱩᱜ ᱠᱟᱱᱟ ᱡᱚᱢ ᱡᱟᱹᱛᱤ ᱠᱟᱛᱷᱟ, ᱢᱟᱱᱮ ᱛᱮᱦᱮᱧ ᱫᱚ ᱟᱥᱚᱞ ᱨᱮ ᱪᱮᱫ ᱦᱩᱭᱱᱟ? ᱠᱟᱹᱴᱤᱡ ᱪᱩᱞᱩᱝ ᱱᱟᱥᱮᱱᱟᱜ ᱵᱮᱱ ᱞᱟᱹᱭ ᱞᱮᱠᱷᱟᱱ ᱪᱮᱫ ᱦᱩᱭᱮᱱ ᱛᱮ? ᱦᱮᱸ, ᱟᱫᱚ ᱮᱠᱷᱚᱱ ᱵᱚᱛᱚᱨ ᱫᱚ ᱵᱚᱭᱦᱟ ᱡᱚᱛᱚ ᱦᱚᱲᱟᱜ ᱜᱮ ᱛᱟᱦᱮᱱᱟ, ᱦᱮᱸ ᱥᱮ? ᱟᱵᱮᱱ ᱦᱚᱸᱵᱮᱱ ᱦᱮᱡ ᱠᱟᱱᱟ, ᱢᱟᱱᱮ ᱠᱚᱲᱟᱢ ᱵᱚᱛᱚᱨ ᱠᱟᱛᱮ ᱜᱮ ᱫᱷᱩᱠ ᱫᱷᱩᱠ ᱠᱟᱛᱮ, ᱚᱱᱟ ᱫᱚ ᱥᱟᱹᱨᱤ ᱫᱷᱚᱨᱚᱢ ᱥᱟᱹᱨᱤ ᱵᱚᱛᱚᱨ᱾ ᱟᱨ ᱚᱱᱟ ᱥᱟᱹᱨᱤ ᱫᱷᱚᱨᱚᱢ ᱥᱟᱹᱨᱤ ᱵᱚᱛᱚᱨ ᱦᱚᱛᱮ ᱛᱮᱜᱮ ᱢᱟᱲᱟᱝ ᱨᱮ ᱡᱚᱠᱷᱚᱱ ᱮᱞᱟᱣᱩᱱᱥ ᱠᱟᱱᱟ ᱡᱮ ᱚᱸᱰᱮ ᱵᱟᱠᱚ ᱵᱚᱞᱚ ᱪᱟᱲᱟᱜᱼᱟ, ᱚᱯᱷᱞᱟᱭᱤᱱ ᱛᱮᱜᱮ ᱠᱟᱹᱢᱤ ᱪᱟᱞᱟᱜᱼᱟ, ᱚᱱᱞᱟᱭᱤᱱ ᱛᱮ, ᱦᱮᱸ ᱥᱮ? ᱟᱫᱚ ᱚᱱᱟ ᱠᱷᱟᱹᱛᱤᱨ ᱛᱮᱜᱮ ᱚᱱᱟ ᱤᱧᱟᱹᱜ ᱢᱮᱱ ᱫᱚ ᱦᱩᱭᱩᱜ ᱠᱟᱱᱟ, ᱡᱮᱦᱮᱛᱩ ᱟᱞᱮ ᱚᱸᱰᱮ ᱡᱚᱢ ᱡᱟᱹᱛᱤ ᱜᱮ ᱦᱩᱭ ᱞᱮᱱᱟ 2015 ᱥᱟᱞ 23 ᱯᱷᱮᱵᱽᱨᱩᱣᱟᱨᱤ ᱨᱮ, ᱚᱱᱟ ᱜᱮ ᱦᱚᱭᱛᱳ ᱥᱩᱨᱡᱚ ᱵᱟᱹᱵᱩ ᱵᱟᱭ ᱢᱮᱱ ᱫᱟᱲᱮᱭᱟᱜ ᱠᱟᱱᱟ᱾ ᱦᱮᱸ, ᱟᱵᱮᱱ ᱡᱮᱢᱚᱱ ᱫᱩᱨᱩ ᱫᱩᱨᱩᱜ ᱠᱟᱱᱟ ᱵᱮᱱ ᱵᱚᱛᱚᱨ ᱛᱮ᱾ ᱩᱱᱤ ᱦᱚᱭᱛᱳ ᱚᱱᱠᱟ ᱵᱚᱛᱚᱨ ᱧᱮᱞ ᱫᱟ, ᱛᱟᱹᱭ ᱛᱚ ᱫᱚᱢᱮ ᱤᱭᱩᱴᱩᱵᱟᱨ ᱠᱚ ᱦᱤᱡᱩᱜ ᱠᱟᱱᱟ, ᱚᱠᱟ ᱥᱮᱫ ᱠᱚ ᱯᱟᱥᱱᱟᱣ ᱤᱧᱟ᱾ ᱠᱤᱱᱛᱩ ᱤᱧ ᱛᱚ ᱢᱤᱱᱟᱹᱧᱟ ᱣᱟᱞ ᱨᱮ, ᱵᱚᱛᱚᱨ ᱫᱚ ᱪᱮᱫ? ᱟᱵᱮᱱᱟᱜ ᱦᱚᱸ ᱵᱚᱛᱚᱨ ᱵᱟᱹᱱᱩᱜᱼᱟ, ᱱᱚᱜᱼᱚᱭ ᱤᱧ ᱱᱚᱜᱼᱚᱭ ᱟᱥᱨᱚᱭᱤᱧ ᱮᱢᱟᱫ ᱵᱮᱱᱟ, ᱚᱠᱟᱴᱟᱜ ᱦᱚᱸ ᱵᱟᱵᱮᱱ ᱧᱮᱞ ᱮᱫᱟ᱾ ᱥᱩᱨᱡᱚ ᱵᱟᱹᱵᱩ ᱦᱟᱸᱜ ᱡᱟᱦᱟᱸ ᱜᱮ ᱦᱩᱭᱩᱜ, ᱤᱧ ᱢᱤᱱᱟᱹᱧᱟ ᱪᱮᱛᱟᱱ ᱨᱮ ᱪᱷᱟᱛᱟ ᱫᱟᱨᱮ ᱞᱮᱠᱟ᱾ ᱦᱮᱸ, ᱟᱫᱚ ᱩᱱᱤ ᱥᱩᱨᱡᱚ ᱵᱟᱹᱵᱩ ᱫᱚ ᱚᱱᱟ ᱡᱚᱢ ᱡᱟᱹᱛᱤ ᱨᱮᱱᱟᱜ ᱠᱟᱹᱢᱤ ᱜᱮ ᱤᱧ ᱱᱤᱛᱚᱜ ᱢᱟᱨᱟᱝ ᱵᱩᱨᱩ ᱵᱟᱹᱭ ᱞᱟᱹᱭ ᱟᱹᱫᱤᱧᱟ ᱡᱮ ᱚᱱᱟ ᱫᱚ ᱫᱷᱚᱨᱚᱢ ᱥᱚᱞᱚᱢ ᱞᱚᱴᱚᱢ ᱧᱩᱛᱩᱢ ᱢᱮᱱᱛᱮ ᱮᱭ ᱯᱟᱨᱚᱢ ᱮᱫᱟ᱾ ᱦᱮᱸ᱾ ᱦᱳᱭ, ᱢᱟᱱᱮ ᱥᱳᱥᱟᱞ ᱢᱤᱰᱤᱭᱟ ᱨᱮ ᱟᱲᱟᱜ ᱦᱩᱭ ᱟᱠᱟᱱᱟ ᱛᱤᱦᱤᱧᱚᱜ ᱜᱮ, ᱛᱤᱦᱤᱧ 25 ᱛᱟᱹᱨᱤᱠᱷ ᱨᱮᱜᱮ ᱧᱮᱞ ᱟᱠᱟᱫ ᱵᱚᱱ ᱥᱩᱨᱡᱚᱠᱟᱱᱛᱚ ᱜᱚᱢᱠᱮᱭᱟᱜ ᱢᱤᱫᱴᱮᱱ ᱵᱷᱚᱭᱮᱥ ᱠᱚᱞ, ᱡᱟᱦᱟᱸ ᱫᱚ ᱟᱹᱞᱤᱧ ᱞᱤᱧ ᱨᱚᱲ ᱨᱟᱠᱟᱵ ᱟᱠᱟᱫᱟ 2-3 ᱫᱤᱱ ᱢᱟᱲᱟᱝ ᱨᱮᱱᱟᱜ ᱡᱟᱦᱟᱸ ᱵᱷᱚᱭᱮᱥ ᱠᱚᱞ ᱠᱟᱱᱟ, ᱚᱱᱟ ᱫᱚ ᱞᱟᱹᱭ ᱠᱟᱜᱼᱟᱭ ᱥᱟᱯᱷᱟ ᱠᱟᱛᱷᱟ ᱡᱮ ᱡᱚᱢ ᱡᱟᱹᱛᱤ ᱫᱚ ᱦᱟᱸᱜ ᱵᱟᱝ, ᱱᱚᱣᱟ ᱫᱚ ᱦᱟᱸᱜ ᱫᱷᱚᱨᱚᱢ ᱥᱚᱞᱚᱢ ᱞᱚᱴᱚᱢ ᱠᱟᱹᱢᱤ ᱦᱚᱨᱟ, ᱡᱟᱦᱟᱸ ᱫᱚ ᱠᱩᱲᱤ ᱟᱯᱟᱛ ᱫᱚ ᱥᱟᱱᱛᱟᱲ ᱠᱟᱱᱟᱭ, ᱢᱟᱱᱮ ᱥᱟᱹᱨᱤ ᱫᱷᱚᱨᱚᱢ ᱨᱮᱱ ᱦᱚᱲ ᱠᱟᱱᱟᱭ᱾ ᱟᱫᱚ ᱱᱩᱭ ᱥᱟᱨᱱᱟ ᱫᱷᱚᱨᱚᱢᱮ ᱞᱟᱹᱭᱚᱜ ᱠᱟᱱ ᱛᱟᱦᱮᱸ ᱠᱟᱱᱟ, ᱟᱡ ᱥᱟᱹᱨᱤ ᱫᱷᱚᱨᱚᱢ ᱨᱮᱠᱚ ᱟᱹᱜᱩᱭᱮ ᱠᱟᱱᱟ ᱥᱮ ᱥᱟᱹᱨᱤ ᱫᱷᱚᱨᱚᱢ ᱞᱮᱠᱟᱛᱮ ᱱᱚᱣᱟ ᱠᱟᱹᱢᱤ ᱦᱚᱨᱟ ᱠᱚ, ᱵᱟᱯᱞᱟ ᱡᱟᱦᱟᱸ ᱠᱚ ᱛᱚᱨᱟᱣᱮᱫᱼᱟ ᱥᱮ ᱟᱹᱠᱤᱱ ᱠᱚ ᱢᱤᱫ ᱠᱟᱹᱠᱤᱱ ᱠᱟᱱᱟ, ᱚᱱᱟ ᱜᱮ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱠᱚ ᱠᱟᱹᱢᱤᱭᱮᱫᱼᱟ ᱢᱮᱱᱛᱮ ᱵᱷᱚᱭᱮᱥ ᱵᱚᱱ ᱟᱸᱡᱚᱢ ᱞᱮᱜᱼᱟ᱾ ᱛᱚ ᱚᱱᱟ ᱜᱮ ᱜᱚᱢᱠᱮᱭ ᱞᱟᱹᱭᱮᱫᱼᱟ ᱡᱮ ᱡᱚᱢ ᱡᱟᱹᱛᱤ ᱠᱟᱱᱟ ᱥᱮ ᱪᱮᱫ ᱠᱟᱱᱟ, ᱡᱟᱭᱦᱳᱠ ᱵᱚᱛᱚᱨ ᱥᱮ ᱚᱠᱟ ᱞᱮᱠᱟᱛᱮ, ᱢᱮᱱᱠᱷᱟᱱ ᱚᱱᱟ ᱠᱟᱹᱢᱤ ᱜᱮᱭ ᱠᱟᱹᱢᱤ ᱠᱟᱱᱟ᱾ ᱦᱳᱭ ᱥᱮ ᱚᱱᱠᱟ? ᱦᱮᱸ, ᱟᱫᱚ ᱦᱮᱸ, ᱚᱱᱟ ᱠᱟᱱ ᱜᱮᱭᱟ᱾ ᱛᱚ ᱠᱟᱛᱷᱟ ᱫᱚ ᱱᱚᱝᱠᱟᱧ ᱞᱟᱹᱭᱫᱟ, ᱡᱮᱦᱮᱛᱩ 1991 ᱥᱟᱞ ᱨᱮ ᱢᱩᱨᱤ ᱤᱭᱩᱱᱤᱭᱚᱱ ᱠᱞᱟᱵᱽ ᱠᱷᱚᱱ ᱠᱩᱬᱵᱤ ᱠᱚᱠᱚ ᱫᱟᱹᱵᱤ ᱞᱮᱫᱟ ᱥᱟᱨᱱᱟ ᱫᱷᱚᱨᱚᱢ᱾ ᱟᱫᱚ ᱟᱞᱮ ᱱᱚᱣᱟ ᱠᱚᱨᱮᱱ ᱥᱟᱱᱛᱟᱲ ᱫᱚ ᱡᱚᱛᱚ ᱦᱚᱲ ᱵᱟᱲᱟᱭᱟᱞᱮ ᱡᱮ ᱥᱟᱨᱱᱟ ᱫᱷᱚᱨᱚᱢ ᱫᱚ ᱠᱩᱬᱵᱤ ᱠᱚᱣᱟᱜ ᱠᱟᱱᱟ ᱟᱨ ᱢᱩᱸᱰᱟᱹ ᱠᱚᱣᱟᱜ ᱠᱟᱱᱟ᱾ ᱢᱩᱸᱰᱟᱹ ᱠᱚ ᱛᱩᱞᱩᱡ ᱢᱟ ᱥᱟᱹᱨᱤ ᱜᱚᱢᱠᱮ ᱠᱚᱛᱮ ᱵᱟᱝ ᱵᱟᱯᱞᱟᱜᱼᱟ᱾ ᱟᱫᱚ ᱩᱱᱠᱩᱣᱟᱜ ᱢᱟ ᱢᱟᱹᱡᱷᱤ ᱟᱹᱨᱤ ᱢᱟ ᱵᱟᱹᱱᱩᱜᱼᱟ᱾ ᱟᱫᱚ ᱚᱱᱟ ᱞᱮᱠᱟ ᱠᱟᱛᱮ ᱟᱞᱮᱨᱮᱱ ᱱᱚᱣᱟ ᱠᱚᱨᱮᱱ ᱡᱟᱦᱟᱸᱭ ᱠᱚ ᱢᱮᱱᱟᱜ ᱞᱮᱭᱟ, ᱩᱱᱠᱩ ᱫᱚ ᱚᱱᱟ ᱥᱟᱨᱱᱟ ᱫᱷᱚᱨᱚᱢ ᱫᱚ ᱢᱟᱱᱮ ᱞᱮ ᱢᱮᱱᱟ ᱡᱮ ᱦᱟᱱᱟ ᱫᱷᱟᱨᱮ ᱫᱚ ᱥᱚᱲᱮ ᱫᱷᱚᱨᱚᱢ ᱠᱟᱱᱟ, ᱟᱫᱚ ᱟᱵᱚᱨᱮᱱ ᱫᱚ ᱩᱱᱠᱩ ᱠᱷᱨᱤᱥᱪᱟᱱ ᱫᱷᱚᱨᱚᱢ ᱞᱮᱠᱟ ᱠᱚ ᱪᱟᱞᱟᱣ ᱟᱠᱟᱱ ᱠᱷᱟᱱ ᱫᱮᱱ ᱠᱟᱹᱴᱤᱡ ᱵᱚᱱ ᱡᱚᱢ ᱛᱟᱞᱟ ᱛᱮᱵᱚᱱ ᱡᱟᱹᱛ ᱨᱮᱵᱚᱱ ᱟᱹᱜᱩ ᱠᱚᱣᱟ᱾ ᱪᱮᱫ ᱡᱟᱹᱛ ᱨᱮ? ᱟᱹᱫᱤᱵᱟᱹᱥᱤ ᱡᱟᱹᱛ ᱨᱮᱫᱚ ᱵᱟᱝ, ᱥᱟᱱᱛᱟᱲ ᱡᱟᱹᱛ ᱨᱮ᱾ ᱟᱫᱚ ᱚᱱᱠᱟ ᱫᱚ ᱵᱟᱝ ᱠᱷᱚᱨᱚᱪ ᱟᱠᱟᱱᱟ᱾ ᱦᱮᱸ, ᱛᱚ ᱡᱟᱠ, ᱚᱱᱟ ᱪᱟ ᱱᱟᱥᱛᱟ ᱞᱮᱠᱟ ᱜᱮ, ᱛᱚ ᱥᱩᱨᱡᱚ ᱵᱟᱹᱵᱩ ᱫᱚ ᱵᱟᱭ ᱵᱟᱹᱲᱤᱡ ᱠᱟᱫᱟ᱾ ᱦᱮᱸ, ᱟᱫᱚ ᱚᱱᱟ ᱥᱚᱞᱚᱢ ᱞᱚᱴᱚᱢ ᱠᱟᱛᱷᱟ ᱫᱚ ᱱᱚᱜᱼᱚᱭ ᱡᱟᱦᱟᱸ ᱨᱚᱝ ᱨᱤᱧ ᱤᱫᱤ ᱠᱮᱫᱟ ᱥᱮ, ᱚᱱᱟ ᱨᱚᱝ ᱛᱤᱧ ᱵᱩᱡᱷᱟᱹᱣ ᱠᱮᱫᱟ, ᱥᱟᱫᱷᱟᱨᱚᱱᱛᱚ ᱵᱟᱝ ᱵᱩᱡᱷᱟᱹᱣ ᱠᱚ ᱥᱮ᱾ ᱟᱫᱚ ᱚᱱᱟ ᱫᱚ ᱩᱱᱤ ᱫᱚ ᱡᱟᱠ ᱵᱚᱛᱚᱨ ᱛᱮ ᱦᱳᱠ ᱡᱟᱛᱟᱣ ᱛᱮᱜᱮ ᱢᱮᱱᱫᱟ, "ᱤᱧ ᱨᱮᱱ ᱠᱟᱱ ᱜᱮᱭᱟᱭ, ᱦᱮᱸ, ᱟᱵᱚᱨᱮᱱ ᱠᱟᱱ ᱜᱮᱭᱟᱭ᱾" ᱟᱨ ᱱᱩᱭ ᱴᱤᱭᱩ ᱵᱟᱨ ᱴᱤ ᱛᱮ ᱱᱩᱠᱤᱱ ᱦᱚᱸ ᱵᱚᱛᱚᱨ ᱥᱟᱞᱟᱜ ᱚᱸᱰᱮ ᱵᱟᱹᱠᱤᱱ ᱵᱚᱞᱚ ᱟᱠᱟᱱᱟ᱾ ᱚᱱᱟ ᱥᱟᱹᱨᱤ ᱵᱚᱛᱚᱨ ᱨᱮ ᱡᱚᱛᱚ ᱦᱚᱲ ᱜᱮ ᱯᱟᱲᱟᱣ ᱟᱠᱟᱱᱟ᱾ ᱛᱚ ᱟᱞᱚᱯᱮ ᱵᱚᱛᱚᱨᱚᱜᱼᱟ, ᱟᱵᱚ ᱠᱟᱱ ᱜᱮᱭᱟ ᱵᱚᱱ᱾ ᱛᱚ ᱡᱟᱭᱦᱳᱠ, ᱥᱟᱹᱨᱤᱜᱮ ᱥᱟᱹᱨᱤ ᱠᱟᱛᱷᱟ ᱜᱮᱭ ᱞᱟᱹᱭᱮᱜᱼᱟ᱾ ᱥᱟᱹᱨᱤ ᱠᱟᱛᱷᱟ ᱫᱚ ᱱᱚᱣᱟ ᱠᱟᱱᱟ, ᱡᱟᱦᱟᱸ ᱡᱟᱭᱜᱟ ᱨᱮ ᱟᱞᱮ ᱤᱭᱩᱴᱩᱵᱟᱨᱥ ᱠᱚ ᱱᱚᱝᱠᱟ ᱟᱹᱰᱤ ᱜᱟᱱ ᱜᱮ ᱢᱮᱦᱱᱚᱛ ᱠᱟᱛᱮ ᱞᱮ ᱠᱟᱹᱢᱤ ᱠᱟᱱᱟ ᱥᱮ ᱟᱞᱮᱭᱟᱜ ᱡᱤᱣᱤ ᱫᱚᱦᱚ ᱠᱟᱛᱮ ᱞᱮ ᱠᱟᱹᱢᱤ ᱠᱟᱱᱟ ᱡᱮ ᱚᱱᱟ ᱡᱟᱭᱜᱟ ᱨᱮ ᱯᱟᱥᱮᱡ ᱡᱟᱦᱟᱱᱟᱜ ᱮᱴᱠᱮᱴᱚᱬᱮ, ᱯᱟᱥᱮᱡ ᱠᱳᱱᱳ ᱠᱷᱟᱛᱨᱟ ᱢᱮᱱᱟᱜ, ᱚᱱᱟ ᱞᱟᱹᱜᱤᱫ ᱜᱮ ᱯᱟᱨᱢᱤᱥᱚᱱ ᱞᱮ ᱠᱷᱚᱡᱚᱜ ᱠᱟᱱ ᱛᱟᱦᱮᱸ ᱠᱟᱱᱟ ᱚᱱᱟ ᱮᱞᱟᱠᱟ ᱨᱮ ᱪᱟᱞᱟᱜ ᱞᱟᱹᱜᱤᱫ᱾ ᱢᱮᱱᱠᱷᱟᱱ ᱚᱞᱨᱮᱰᱤ ᱚᱸᱰᱮ ᱫᱚᱠᱚ ᱞᱟᱹᱭ ᱩᱛᱟᱹᱨ ᱟᱠᱟᱫᱼᱟ ᱡᱮ ᱚᱸᱰᱮ ᱫᱚ ᱛᱮᱦᱮᱧ ᱚᱱᱞᱟᱭᱤᱱ ᱛᱮ ᱠᱳᱭ ᱜᱟᱯᱟᱞᱢᱟᱨᱟᱣ ᱵᱟᱝ ᱪᱟᱹᱞᱩᱜᱼᱟ, ᱚᱯᱷᱞᱟᱭᱤᱱ ᱛᱮᱜᱮ ᱥᱟᱱᱟᱢᱟᱜ ᱠᱤᱪᱷᱩ ᱦᱩᱭᱩᱜᱼᱟ᱾ ᱡᱩᱫᱤ ᱨᱚᱯᱚᱲ ᱦᱩᱭᱩᱜ ᱠᱷᱟᱱ 31 ᱛᱟᱹᱨᱤᱠᱷ ᱯᱚᱨᱮ ᱱᱚᱣᱟ ᱜᱟᱯᱟᱞᱢᱟᱨᱟᱣ ᱯᱮ ᱟᱸᱡᱚᱢ ᱥᱟᱹᱛ ᱫᱟᱲᱮᱭᱟᱜᱼᱟ᱾ ᱛᱚ ᱠᱟᱹᱴᱤᱡ ᱡᱟᱦᱟᱸ ᱠᱟᱛᱷᱟ ᱨᱮᱵᱚᱱ ᱦᱤᱡᱩᱜ ᱠᱟᱱᱟ, ᱡᱟᱦᱟᱸ ᱫᱚ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ, ᱡᱟᱦᱟᱸ ᱫᱚ ᱥᱟᱶᱛᱟ ᱮᱵᱷᱮᱱ ᱦᱚᱸ ᱯᱩᱭᱞᱩ ᱵᱟᱨᱮ ᱧᱮᱞᱮᱜᱼᱟ ᱱᱚᱝᱠᱟᱱᱟᱜ ᱥᱟᱹᱨᱤ ᱫᱷᱚᱨᱚᱢ ᱥᱟᱜᱟᱲ ᱥᱟᱜᱟᱲ ᱜᱟᱹᱰᱤ, ᱡᱟᱦᱟᱸ ᱠᱟᱹᱴᱤᱡ ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱡᱮ ᱪᱮᱫ ᱚᱵᱚᱥᱛᱷᱟ ᱨᱮ ᱱᱤᱛᱚᱜ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱥᱟᱜᱟᱲ ᱜᱟᱹᱰᱤ ᱱᱤᱛᱚᱜ ᱜᱚᱢᱠᱮᱭ ᱢᱮᱱ ᱠᱮᱭᱟ ᱱᱚᱣᱟ ᱫᱚ ᱮᱲᱮ ᱫᱷᱚᱨᱚᱢ ᱥᱟᱜᱟᱲ ᱜᱟᱹᱰᱤ ᱨᱮᱠᱚ ᱵᱮᱱᱟᱣ ᱟᱠᱟᱜᱼᱟ᱾ ᱛᱚ ᱦᱚᱸᱜᱼᱚᱭ ᱜᱟᱹᱰᱤ ᱨᱮᱱᱟᱜ ᱡᱟᱦᱟᱸ ᱚᱵᱚᱥᱛᱷᱟ ᱦᱟᱞᱚᱛ ᱵᱚᱱ ᱧᱮᱞᱮᱜᱼᱟ, ᱛᱷᱚᱲᱟ ᱠᱟᱹᱴᱤᱡ ᱠᱮᱢᱮᱨᱟ ᱯᱟᱨᱥᱚᱱ ᱛᱷᱚᱲᱟ ᱥᱩᱨᱩᱜ ᱢᱮ᱾ ᱠᱟᱹᱴᱤᱡ ᱵᱚᱱ ᱨᱟᱣᱩᱱᱰᱚᱜᱼᱟ, ᱱᱚᱣᱟ ᱜᱟᱹᱰᱤ ᱞᱮᱠᱟᱛᱮ ᱠᱟᱹᱴᱤᱡ ᱵᱚᱱ ᱨᱟᱣᱩᱱᱰᱚᱜᱼᱟ, ᱧᱮᱞᱟᱵᱚᱱ ᱡᱮ ᱪᱮᱫ ᱚᱵᱚᱥᱛᱷᱟ ᱨᱮ ᱢᱮᱱᱟᱜᱼᱟ᱾ ᱚᱛᱷᱚᱪᱚ ᱱᱚᱣᱟ ᱨᱮᱱᱟᱜ ᱱᱤᱛᱚᱜ ᱦᱚᱸ ᱠᱟᱜᱚᱡᱽ ᱯᱚᱛᱨᱚ ᱳᱠᱮ ᱢᱮᱱᱟᱜᱼᱟ ᱢᱮᱱᱛᱮ ᱜᱚᱢᱠᱮᱭ ᱞᱟᱹᱭ ᱥᱚᱫᱚᱨᱮᱜᱼᱟ᱾ ᱱᱤᱛᱚᱜᱟᱜ ᱡᱟᱦᱟᱸ ᱱᱚᱣᱟ ᱚᱵᱚᱥᱛᱷᱟ, ᱱᱚᱣᱟ ᱥᱤᱪᱩᱭᱮᱥᱚᱱ, ᱡᱟᱦᱟᱸ ᱫᱚ ᱜᱩᱨᱤᱡ ᱰᱚᱵᱷᱟᱜ ᱨᱮ ᱱᱚᱣᱟ ᱜᱤᱰᱤ ᱠᱟᱜ ᱨᱮᱦᱚᱸ ᱥᱟᱨ ᱨᱮ ᱵᱟᱝ ᱯᱚᱨᱤᱱᱚᱛᱚᱜᱼᱟ, ᱱᱚᱝᱠᱟ ᱚᱵᱚᱥᱛᱷᱟ ᱧᱮᱞᱚᱜ ᱠᱟᱱᱟ᱾ ᱛᱚ ᱠᱟᱹᱴᱤᱡ ᱵᱚᱱ ᱨᱟᱣᱩᱱᱰᱟ, ᱠᱮᱢᱮᱨᱟ ᱯᱟᱨᱥᱚᱱ ᱛᱷᱚᱲᱟᱧ ᱢᱮᱛᱟᱭᱟ᱾ ᱛᱚ ᱧᱮᱞᱮᱜᱼᱟ ᱵᱚᱱ ᱥᱟᱱᱟᱢ ᱫᱤᱥᱚᱢ ᱦᱚᱲ ᱠᱚ, ᱛᱚ ᱱᱚᱣᱟ ᱥᱟᱢᱟᱝ ᱥᱮᱱ ᱠᱷᱚᱱ ᱛᱷᱚᱲᱟ ᱩᱫᱩᱜ ᱞᱟᱹᱜᱤᱫ ᱱᱮᱦᱚᱨᱮᱭᱟ ᱠᱮᱢᱮᱨᱟ ᱯᱟᱨᱥᱚᱱ᱾ ᱛᱚ ᱱᱚᱜᱼᱚᱭ ᱡᱟᱦᱟᱸ ᱱᱚᱣᱟ ᱥᱟᱹᱨᱤ ᱫᱷᱚᱨᱚᱢ ᱥᱟᱜᱟᱲ ᱜᱟᱹᱰᱤ, ᱯᱩᱭᱞᱩ ᱵᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱮ ᱧᱮᱞᱮᱜᱼᱟ, ᱡᱩᱫᱤ ᱫᱤᱥᱚᱢ ᱨᱮᱱ ᱦᱚᱲ ᱵᱚᱱ ᱧᱮᱞ ᱟᱠᱟᱫ ᱠᱷᱟᱱ, ᱡᱟᱭᱦᱳᱠ᱾ ᱛᱚ ᱱᱚᱣᱟ ᱠᱟᱛᱷᱟ ᱜᱮ ᱜᱚᱢᱠᱮᱭ ᱞᱟᱹᱭ ᱥᱟᱸᱜᱮᱭᱮᱫ ᱛᱟᱦᱮᱸ ᱠᱟᱱᱟ᱾ ᱛᱚ ᱦᱳᱭ ᱢᱟ, ᱱᱤᱛᱚᱜ ᱪᱮᱫ ᱠᱚᱭ ᱫᱮᱠᱷᱟᱣ ᱟᱵᱚᱱ ᱠᱟᱱᱟ? ᱟᱫᱚ ᱱᱚᱜᱼᱚᱭ ᱡᱮ ᱥᱟᱹᱨᱤ ᱫᱷᱚᱨᱚᱢ ᱥᱟᱜᱟᱲ ᱜᱟᱹᱰᱤ ᱵᱮᱱ ᱧᱮᱞ ᱠᱮᱫᱟ, ᱱᱚᱜᱼᱚᱭ ᱴᱮᱠᱥ ᱤᱧ ᱮᱢ ᱠᱟᱫᱟ ᱛᱤᱱᱟᱹᱜ, ᱟᱢ ᱜᱮ ᱞᱟᱹᱭ ᱢᱮ᱾ ᱦᱮᱸ, ᱴᱮᱠᱥ ᱱᱚᱜᱼᱚᱭ ᱱᱚᱰᱮ 28,000 ᱴᱟᱠᱟ, ᱛᱤᱱᱟᱹᱜ ᱱᱚᱜᱼᱚᱭ ᱱᱚᱰᱮ ᱦᱩᱭᱩᱜ ᱠᱟᱱᱟ, 26 ᱥᱮᱯᱴᱮᱢᱵᱚᱨ 2023 ᱯᱚᱨᱡᱚᱱᱛᱚᱧ ᱮᱢ ᱠᱟᱫᱟ ᱱᱚᱣᱟ ᱨᱮᱱᱟᱜ᱾ ᱟᱪᱪᱷᱟ, ᱟᱪᱪᱷᱟ᱾ ᱫᱟᱹᱲᱟᱜ ᱠᱟᱱ ᱜᱮᱭᱟ᱾ ᱟᱪᱪᱷᱟ᱾ ᱱᱚᱣᱟ ᱫᱚ᱾ ᱥᱟᱹᱨᱤ ᱜᱮ ᱡᱩᱫᱤ ᱱᱚᱰᱮ ᱛᱤᱸᱜᱩ ᱜᱮ ᱢᱮᱱᱟᱜᱼᱟ, ᱛᱟᱹᱣ ᱨᱮᱦᱚᱸ ᱠᱷᱟᱛᱟ ᱠᱚᱞᱚᱢ ᱨᱮᱫᱚ ᱫᱟᱹᱲᱟᱜ ᱠᱟᱱ ᱜᱮᱭᱟ, ᱡᱟᱦᱟᱸ ᱫᱚ ᱱᱚᱰᱮ ᱮᱠᱫᱚᱢ ᱚᱞ ᱜᱮ ᱢᱮᱱᱟᱜᱼᱟ, ᱡᱟᱦᱟᱸ 26 ᱥᱮᱯᱴᱮᱢᱵᱚᱨ 2023, ᱟᱨ ᱴᱳᱴᱟᱞ ᱱᱚᱰᱮ ᱴᱮᱠᱥ ᱮᱢ ᱢᱮᱱᱟᱜᱼᱟ, ᱡᱟᱦᱟᱸ ᱫᱚ 28,000 ᱴᱟᱠᱟ᱾ ᱢᱟᱱᱮ ᱫᱩᱲᱩᱵ ᱢᱮᱱᱟᱜᱼᱟ ᱱᱚᱰᱮ, ᱠᱤᱱᱛᱩ ᱠᱟᱜᱚᱡᱽ ᱠᱚᱞᱚᱢ ᱨᱮᱫᱚ ᱫᱟᱹᱲᱟᱜ ᱠᱟᱱ ᱜᱮᱭᱟ᱾ ᱱᱚᱝᱠᱟ ᱜᱚᱢᱠᱮ ᱱᱚᱣᱟ ᱜᱟᱹᱰᱤ ᱨᱮᱱᱟᱜ ᱠᱟᱹᱢᱤ ᱦᱚᱨᱟᱭ ᱞᱟᱦᱟ ᱤᱫᱤ ᱟᱠᱟᱫ ᱛᱟᱵᱚᱱᱟ᱾ ᱟᱪᱪᱷᱟ, ᱪᱚᱞᱚ ᱵᱚᱱ ᱟᱨ ᱪᱮᱫ ᱠᱚᱭ ᱫᱮᱠᱷᱟᱣ ᱟᱵᱚᱱ ᱠᱟᱱᱟ᱾ ᱪᱚᱞᱚ ᱚᱱᱟ ᱫᱷᱟᱨᱮ᱾ ᱱᱚᱣᱟ ᱡᱟᱦᱟᱸ ᱵᱚᱱ ᱧᱮᱞ ᱮᱫᱟ, ᱱᱚᱣᱟ ᱫᱚ ᱢᱟᱨᱟᱝ ᱵᱩᱨᱩ ᱥᱟᱹᱨᱤ ᱫᱷᱚᱨᱚᱢ ᱥᱟᱨᱡᱚᱢ ᱫᱟᱨᱮ᱾ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱢᱟᱨᱟᱝ ᱵᱩᱨᱩ ᱥᱟᱹᱨᱤ ᱫᱷᱚᱨᱚᱢ ᱥᱟᱨᱡᱚᱢ ᱫᱟᱨᱮ, ᱱᱚᱜᱼᱚᱭ ᱵᱟᱦᱟ ᱠᱚ, ᱫᱟᱨᱮ ᱠᱚ ᱥᱟᱜᱮᱱᱚᱜ ᱠᱟᱱᱟ᱾ ᱟᱨ ᱱᱚᱣᱟ ᱥᱟᱨᱡᱚᱢ ᱫᱟᱨᱮ ᱠᱚ ᱡᱟᱦᱟᱸ ᱫᱷᱩᱲᱟᱹ ᱚᱰᱚᱠᱚᱜᱼᱟ, ᱛᱚ ᱮᱴᱟᱜ ᱡᱟᱭᱜᱟ ᱠᱚ ᱫᱷᱩᱲᱟᱹ ᱚᱰᱚᱠᱚᱜᱼᱟ, ᱱᱚᱜᱼᱚᱭ ᱫᱷᱩᱲᱟᱹ ᱞᱮ ᱨᱟᱯᱟᱜᱟ ᱱᱚᱰᱮ ᱰᱮᱞᱤ᱾ ᱛᱚ ᱱᱚᱣᱟ ᱫᱷᱩᱲᱟᱹ ᱯᱨᱤᱛᱷᱤᱵᱤ ᱨᱮ ᱱᱚᱣᱟ ᱥᱟᱨᱡᱚᱢ ᱫᱟᱨᱮ ᱠᱷᱚᱡ ᱜᱮ ᱚᱰᱚᱠᱚᱜᱼᱟ᱾ ᱱᱚᱣᱟ ᱜᱮ ᱵᱤᱥᱥᱚ ᱨᱮ ᱡᱟᱹᱛᱤ ᱫᱷᱚᱨᱢᱚ ᱵᱚᱨᱱᱚ ᱱᱤᱨᱵᱤᱥᱮᱥᱮ ᱠᱚ ᱱᱚᱣᱟ ᱫᱷᱩᱲᱟᱹ ᱠᱚ ᱵᱮᱵᱚᱦᱟᱨᱟ, ᱥᱟᱹᱨᱤ ᱫᱷᱚᱨᱚᱢ ᱥᱟᱨᱡᱚᱢ ᱫᱷᱩᱲᱟᱹ᱾ ᱟᱨ ᱱᱚᱣᱟ ᱫᱟᱨᱮ ᱠᱷᱚᱱ ᱡᱟᱦᱟᱸ ᱚᱠᱥᱤᱡᱮᱱ ᱚᱰᱚᱠᱚᱜᱼᱟ, ᱱᱚᱣᱟ ᱚᱠᱥᱤᱡᱮᱱ ᱫᱚ ᱯᱨᱤᱛᱷᱤᱵᱤ ᱨᱮ ᱡᱟᱹᱛᱤ ᱫᱷᱚᱨᱢᱚ ᱵᱚᱨᱱᱚ ᱱᱤᱨᱵᱤᱥᱮᱥᱮ ᱚᱱᱟ ᱚᱠᱥᱤᱡᱮᱱ ᱵᱚᱱ ᱜᱨᱚᱦᱚᱱᱟ᱾ ᱟᱨ ᱟᱵᱚ ᱡᱟᱦᱟᱸ ᱠᱟᱨᱵᱚᱱ ᱰᱟᱭᱚᱠᱥᱟᱭᱤᱰ ᱵᱚᱱ ᱛᱮᱜᱟ, ᱚᱱᱟ ᱫᱚ ᱱᱚᱣᱟ ᱫᱟᱨᱮᱭ ᱨᱤᱥᱤᱵᱟ᱾ ᱚᱱᱟ ᱦᱚᱛᱮ ᱟᱨ ᱱᱚᱜᱼᱚ ᱱᱟ ᱫᱟᱨᱮ ᱨᱮᱱᱟᱜ ᱥᱟᱨᱡᱚᱢ ᱯᱟᱛᱲᱟ ᱠᱷᱚᱱ ᱜᱮ ᱵᱤᱥᱥᱚ ᱨᱮᱱ ᱥᱟᱱᱟᱢ ᱢᱟᱹᱱᱢᱤ ᱫᱟᱠᱟ ᱵᱚᱱ ᱡᱚᱢ ᱮᱫᱟ᱾ ᱚᱱᱟᱛᱮ ᱟᱵᱚ ᱥᱟᱹᱨᱤ, ᱢᱟᱱᱮ ᱥᱟᱱᱛᱟᱲ ᱡᱟᱹᱛᱤ, ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱫᱚ ᱵᱤᱜᱽᱜᱟᱱ ᱥᱚᱢᱢᱚᱛᱚ ᱫᱷᱚᱨᱢᱚ ᱠᱟᱱᱟ᱾ ᱟᱨ ᱱᱚᱰᱮ ᱫᱚ ᱱᱚᱣᱟ ᱠᱚᱫᱚ ᱤᱴ ᱵᱟᱹᱞᱤ ᱥᱤᱢᱮᱱᱴ ᱛᱮ ᱪᱮᱛᱟᱱ ᱥᱮᱫ ᱛᱮᱫᱚ ᱫᱟᱯᱟᱞ ᱫᱚ ᱵᱟᱝ ᱜᱟᱱᱚᱜᱼᱟ᱾ ᱦᱮᱸ, ᱛᱚ ᱱᱚᱣᱟ ᱡᱚᱛᱚ ᱟᱵᱚ ᱢᱮᱱᱟᱜ ᱠᱚᱣᱟ, ᱱᱚᱣᱟ ᱫᱚ ᱢᱟᱨᱟᱝ ᱵᱩᱨᱩ ᱧᱩᱛᱩᱢ ᱛᱮ ᱥᱟᱹᱨᱤ ᱫᱷᱚᱨᱚᱢ ᱥᱟᱨᱡᱚᱢ ᱫᱟᱨᱮ, ᱱᱚᱣᱟ ᱵᱚᱱ ᱧᱮᱞ ᱮᱫᱟ, ᱱᱚᱜᱼᱚᱭ ᱱᱚᱝᱠᱟ ᱫᱤᱱᱟᱹᱢ ᱞᱮ ᱨᱟᱯᱟᱜᱟ᱾ ᱟᱨ ᱱᱚᱣᱟ ᱫᱷᱟᱨᱮ ᱦᱤᱡᱩᱜ ᱵᱮᱱ, ᱱᱚᱣᱟ ᱫᱷᱟᱨᱮ ᱡᱟᱦᱟᱸ ᱵᱮᱱ ᱧᱮᱞ ᱮᱫᱟ, ᱱᱚᱣᱟ ᱠᱚᱫᱚ ᱩᱞ ᱫᱟᱨᱮ ᱠᱚ ᱠᱟᱱᱟ, ᱱᱚᱣᱟ ᱟᱡ ᱛᱮᱜᱮ ᱚᱢᱚᱱ ᱟᱠᱟᱱᱟ᱾ ᱱᱚᱣᱟ ᱫᱷᱟᱨᱮ ᱡᱟᱦᱟᱸ ᱢᱮᱱᱟᱜᱼᱟ, ᱱᱚᱣᱟ ᱫᱚ ᱦᱩᱭᱩᱜ ᱠᱟᱱᱟ ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ ᱫᱟᱨᱮ᱾ ᱱᱚᱣᱟ ᱫᱚ ᱦᱩᱭᱩᱜ ᱠᱟᱱᱟ ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ ᱫᱟᱨᱮ᱾ ᱱᱚᱣᱟ ᱦᱩᱭᱩᱜ ᱠᱟᱱᱟ ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ ᱫᱟᱨᱮ᱾ ᱱᱚᱜᱼᱚᱭ ᱧᱮᱞ ᱯᱮ, ᱱᱚᱣᱟ ᱫᱚ ᱞᱟᱹᱴᱩ ᱜᱚᱫ ᱟᱠᱟᱱᱟ᱾ ᱱᱚᱜᱼᱚᱭ ᱱᱚᱰᱮ ᱦᱚᱸ ᱱᱚᱝᱠᱟ ᱜᱮᱞᱮ ᱫᱷᱩᱯ ᱫᱷᱩᱱᱟᱹᱜᱼᱟ᱾ ᱱᱚᱣᱟ ᱫᱚ ᱡᱟᱦᱮᱨ ᱟᱭᱳ, ᱡᱮᱢᱚᱱ ᱡᱮ ᱦᱟᱲᱟᱢ ᱵᱩᱲᱦᱤ ᱦᱟᱱᱟ ᱪᱮᱛᱟᱱ ᱨᱮ ᱵᱟᱠᱚ ᱫᱮᱡ ᱫᱟᱲᱮᱭᱟᱜᱼᱟ, ᱦᱟᱱᱮ ᱦᱟᱱᱟ ᱟᱱᱛᱚᱨᱡᱟᱛᱤᱠ ᱥᱟᱹᱨᱤ ᱫᱷᱚᱨᱚᱢ ᱞᱤᱴᱟᱹ ᱦᱚᱯᱚᱱ ᱵᱩᱨᱩ ᱡᱟᱦᱮᱨ ᱛᱷᱟᱱ᱾ ᱚᱱᱟᱛᱮ ᱱᱚᱰᱮ ᱵᱩᱡᱷᱟᱹᱣ ᱞᱟᱹᱜᱤᱫ ᱛᱮᱜᱮ ᱟᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱪᱮᱫ ᱠᱟᱱᱟ, ᱡᱮ ᱥᱟᱹᱨᱤ ᱫᱷᱚᱨᱚᱢ ᱢᱟᱱᱮ Santal caste and Santal society, the religion name is ᱥᱟᱹᱨᱤ ᱫᱷᱚᱨᱚᱢ, and this religion name is ᱥᱟᱹᱨᱤ ᱫᱷᱚᱨᱚᱢ, and ᱥᱟᱹᱨᱤ ᱫᱷᱚᱨᱚᱢ is a scientific religion. ᱛᱟᱦᱚᱞᱮ ᱱᱚᱣᱟ ᱫᱚ ᱮᱠᱫᱚᱢ ᱵᱤᱜᱽᱜᱟᱱ ᱥᱚᱢᱢᱚᱛᱚ ᱫᱷᱚᱨᱢᱚ ᱠᱟᱱᱟ᱾ ᱱᱚᱣᱟ ᱫᱚ ᱛᱟᱦᱚᱞᱮ ᱡᱟᱦᱮᱨ ᱟᱭᱳᱣᱟᱜ ᱥᱟᱹᱨᱤ ᱫᱷᱚᱨᱚᱢ ᱥᱟᱨᱡᱚᱢ ᱫᱟᱨᱮ ᱵᱚᱱ ᱧᱮᱞ ᱧᱟᱢ ᱠᱟᱫᱟ᱾ ᱱᱚᱣᱟ ᱫᱷᱟᱨᱮ ᱡᱟᱦᱟᱸ ᱵᱚᱱ ᱧᱮᱞ ᱧᱟᱢ ᱮᱫᱟ, ᱱᱚᱣᱟ ᱫᱚ ᱦᱩᱭᱩᱜ ᱠᱟᱱᱟ ᱢᱚᱬᱮ ᱛᱩᱨᱩᱭ ᱠᱚ ᱥᱟᱹᱨᱤ ᱫᱷᱚᱨᱚᱢ, ᱢᱚᱬᱮ ᱛᱩᱨᱩᱭ ᱠᱚ ᱥᱟᱹᱨᱤ ᱫᱷᱚᱨᱚᱢ ᱥᱟᱨᱡᱚᱢ ᱫᱟᱨᱮ᱾ ᱱᱚᱣᱟ ᱚᱱᱠᱟ ᱜᱮᱞᱮ ᱢᱚᱬᱮ ᱛᱩᱨᱩᱭ ᱠᱚ ᱧᱩᱛᱩᱢ ᱛᱮ ᱱᱚᱣᱟ ᱥᱟᱨᱡᱚᱢ ᱫᱟᱨᱮ ᱞᱮ ᱵᱮᱱᱟᱣ ᱠᱟᱫᱟ᱾ ᱦᱮᱸ, ᱱᱚᱜᱼᱚᱭ ᱯᱮ ᱧᱮᱞ ᱮᱫᱟ ᱱᱚᱰᱮ, ᱱᱚᱰᱮ ᱦᱚᱸᱞᱮ ᱤᱭᱟᱹᱜᱼᱟ ᱟᱨ ᱱᱚᱰᱮ ᱦᱚᱸ ᱱᱚᱣᱟ ᱠᱚ ᱨᱟᱯᱟᱜᱟ᱾ ᱦᱟᱱᱟ ᱫᱷᱟᱨᱮ ᱡᱟᱦᱟᱸ ᱥᱟᱨᱡᱚᱢ ᱫᱟᱨᱮ ᱵᱚᱱ ᱧᱮᱞ ᱧᱟᱢ ᱮᱫᱟ, ᱚᱱᱟᱴᱟᱜ, ᱚᱱᱟ ᱫᱚ ᱦᱩᱭᱩᱜ ᱠᱟᱱᱟ ᱱᱚᱣᱟ ᱥᱚᱵᱚᱨ ᱵᱟᱡᱟᱨ ᱟᱹᱛᱩ ᱢᱟᱹᱡᱷᱤ ᱵᱟᱵᱟ ᱥᱟᱨᱡᱚᱢ ᱫᱟᱨᱮ, ᱩᱱᱤ ᱧᱩᱛᱩᱢ ᱛᱮ ᱱᱚᱣᱟ ᱯᱩᱱᱭᱟᱹ ᱥᱟᱨᱡᱚᱢ ᱫᱟᱨᱮ ᱱᱚᱰᱮ ᱚᱛ ᱨᱮ ᱞᱟᱜᱟᱣ ᱢᱮᱱᱟᱜᱼᱟ᱾ ᱮᱵᱚᱝ ᱤᱧᱤᱧ ᱞᱟᱹᱭ ᱞᱟᱹᱜᱤᱫᱚᱜ ᱠᱟᱱᱟ ᱡᱮ I am a pure Santal and my religion name is ᱥᱟᱹᱨᱤ ᱫᱷᱚᱨᱚᱢ᱾ I analysis my religion ᱥᱟᱹᱨᱤ ᱫᱷᱚᱨᱚᱢ᱾ ᱥᱟᱹᱨᱤ ᱫᱷᱚᱨᱚᱢ property is mother language, one number mother language. My mother language name is Santali. This Santali language included in government parliament last 22 December 2003 century. And this Santali mother language is not be similarity other human society. So for I am a declare out and proudly as a Santal and my religion name is ᱥᱟᱹᱨᱤ ᱫᱷᱚᱨᱚᱢ᱾ ᱛᱟᱦᱚᱞᱮ ᱱᱚᱜᱼᱚᱭ ᱡᱮ ᱱᱚᱜᱼᱚ ᱱᱟ ᱟᱵᱚᱣᱟᱜ ᱥᱟᱱᱛᱟᱲ ᱵᱷᱟᱥᱟ, ᱱᱚᱜᱼᱚ ᱱᱟ ᱥᱟᱱᱛᱟᱲ ᱵᱷᱟᱥᱟ ᱫᱚ ᱯᱨᱤᱛᱷᱤᱵᱤ ᱨᱮ ᱚᱠᱟ ᱵᱷᱟᱥᱟ ᱛᱩᱞᱩᱡ ᱵᱟᱝ ᱢᱮᱥᱟᱜᱼᱟ᱾ ᱮᱨᱯᱚᱨ ᱱᱚᱜᱼᱚᱭ ᱡᱮ ᱟᱵᱚᱣᱟᱜ ᱯᱟᱹᱨᱤᱥ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱠᱮᱨᱟ, ᱪᱚᱬᱮ, ᱯᱟᱹᱦᱨᱤᱭᱟᱹ, ᱱᱚᱣᱟ ᱠᱚ ᱢᱮᱱᱟᱜᱼᱟ, ᱱᱚᱣᱟ ᱠᱚᱦᱚᱸ ᱴᱟᱭᱴᱮᱞ ᱵᱟᱝ ᱢᱮᱥᱟᱜᱼᱟ᱾ ᱡᱮᱦᱮᱛᱩ ᱦᱚᱭᱛᱳ ᱡᱟᱦᱟᱸ ᱫᱷᱚᱨᱚᱢ ᱜᱮᱵᱚᱱ ᱪᱟᱞᱟᱣ ᱦᱚᱪᱚ, ᱢᱟᱱᱮ ᱦᱟᱸᱥᱫᱟ, ᱠᱤᱥᱠᱩ, ᱦᱮᱢᱵᱨᱚᱢ, ᱴᱩᱰᱩ, ᱵᱟᱥᱠᱮ, ᱵᱮᱥᱨᱟ, ᱪᱚᱬᱮ, ᱯᱟᱹᱦᱨᱤᱭᱟᱹ, ᱱᱚᱣᱟ ᱠᱚ ᱴᱟᱭᱴᱮᱞ ᱵᱟᱯᱮ ᱫᱚᱦᱚ, ᱵᱟᱯᱮ ᱦᱟᱱᱛᱮ ᱤᱫᱤ ᱠᱟᱛᱮ ᱦᱚᱸ ᱚᱱᱟ ᱯᱮ ᱥᱟᱵ ᱫᱚᱦᱚ ᱠᱟᱜᱼᱟ, ᱡᱟᱦᱟᱸ ᱫᱷᱚᱨᱚᱢ ᱨᱮᱯᱮ ᱪᱟᱞᱟᱜ᱾ ᱛᱚ ᱱᱚᱜᱼᱚ ᱱᱟ ᱠᱚ ᱟᱵᱚᱣᱟᱜ ᱩᱯᱚᱠᱚᱨᱚᱱ ᱠᱟᱱᱟ, ᱥᱟᱛ ᱟᱴᱴᱤ ᱩᱯᱚᱠᱚᱨᱚᱱ ᱢᱮᱱᱟᱜᱼᱟ᱾ ᱛᱚ ᱱᱤᱭᱟᱹ ᱠᱚ ᱫᱟᱨᱮ ᱨᱮᱱᱟᱜ ᱤᱧ ᱩᱲ ᱠᱮᱫᱟ᱾ ᱛᱟᱦᱚᱞᱮ ᱱᱤᱛᱚᱜ ᱤᱧ ᱪᱮᱫᱟᱜ ᱤᱧ ᱞᱟᱹᱭᱫᱟ ᱡᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ, ᱮᱴᱟᱜ ᱡᱟᱦᱟᱸᱭ ᱠᱚᱵᱚ ᱢᱮᱱ ᱮᱫᱟ, ᱚᱱᱟ ᱦᱚᱸ ᱫᱷᱚᱨᱚᱢ ᱠᱟᱱ ᱜᱮᱭᱟ, ᱮᱲᱮ ᱫᱚ ᱵᱟᱝ ᱠᱟᱱᱟ᱾ ᱱᱚᱰᱮ ᱱᱚᱜᱼᱚᱭ ᱡᱟᱦᱟᱸ ᱫᱟᱨᱮ ᱵᱚᱱ ᱧᱮᱞ ᱮᱫᱟ, ᱱᱚᱣᱟ ᱫᱚ ᱥᱟᱨᱡᱚᱢ ᱫᱟᱨᱮ ᱟᱨ ᱱᱚᱣᱟ ᱫᱚ ᱩᱞ ᱫᱟᱨᱮ᱾ ᱱᱚᱣᱟ ᱩᱞ ᱫᱟᱨᱮ ᱫᱚ ᱵᱚᱭᱦᱟ, ᱱᱚᱣᱟ ᱥᱟᱨᱡᱚᱢ ᱫᱟᱨᱮ ᱫᱚ ᱵᱟᱢ ᱢᱮᱱ ᱫᱟᱲᱮᱭᱟᱜᱼᱟ, ᱱᱚᱣᱟ ᱥᱟᱨᱡᱚᱢ ᱫᱟᱨᱮ ᱩᱞ ᱫᱟᱨᱮ ᱫᱚ ᱵᱟᱢ ᱢᱮᱱ ᱫᱟᱲᱮᱭᱟᱜᱼᱟ᱾ ᱛᱟᱦᱚᱞᱮ ᱡᱚᱛᱚ ᱜᱮ ᱫᱟᱨᱮ ᱫᱚ ᱫᱟᱨᱮ ᱠᱟᱱᱟ, ᱠᱤᱱᱛᱩ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱚᱱᱟᱛᱮ ᱡᱚᱛᱚ ᱥᱟᱱᱛᱟᱲ ᱜᱮ ᱟᱹᱫᱤᱵᱟᱹᱥᱤ, ᱜᱚᱴᱟ ᱵᱤᱥᱥᱚ ᱨᱮᱱ ᱢᱟᱹᱱᱢᱤ ᱜᱮ ᱟᱹᱫᱤᱵᱟᱹᱥᱤ ᱠᱚ ᱦᱩᱭ ᱫᱟᱲᱮᱭᱟᱜᱼᱟ, ᱠᱤᱱᱛᱩ ᱥᱟᱱᱟᱢ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ᱾ ᱵᱷᱟᱨᱚᱛ ᱨᱮ 720ᱴᱤ ᱟᱹᱫᱤᱵᱟᱹᱥᱤ ᱢᱮᱱᱟᱜ ᱠᱚᱣᱟ, ᱟᱵᱚ ᱥᱟᱱᱛᱟᱲ ᱥᱚᱢᱮᱛ᱾ ᱠᱤᱱᱛᱩ 720ᱴᱤ ᱠᱤ ᱟᱵᱚᱣᱟᱜ ᱥᱟᱹᱨᱤ ᱫᱷᱚᱨᱚᱢ ᱠᱚ ᱵᱟᱛᱟᱣᱟ? ᱵᱟᱠᱚ ᱵᱟᱛᱟᱣᱟ᱾ ᱚᱱᱮ ᱨᱚᱝ ᱚᱠᱚᱭ ᱚᱠᱟᱴᱟᱜ ᱮ ᱦᱟᱛᱟᱣᱟ, ᱟᱭᱟᱜ ᱠᱩᱥᱤ, ᱚᱱᱟ ᱨᱚᱝ ᱟᱭᱟᱜ ᱯᱟᱞᱚᱱᱟᱭ, ᱛᱚ ᱢᱟᱱᱮ ᱢᱟᱱᱟ ᱵᱟᱫᱷᱟ ᱵᱟᱹᱱᱩᱜᱼᱟ᱾ ᱛᱚ ᱚᱱᱟ ᱡᱟᱦᱟᱸ ᱩᱯᱚᱠᱚᱨᱚᱱ ᱠᱚ ᱤᱧ ᱠᱟᱹᱴᱤᱡ ᱤᱧ ᱞᱟᱹᱭᱮᱫ ᱛᱟᱵᱚᱱᱟ, ᱵᱳᱭ ᱧᱮᱞ ᱠᱟᱛᱮ ᱜᱮ, ᱤᱧᱟᱹᱜ ᱫᱚ ᱡᱚᱛᱚ ᱫᱚ ᱫᱤᱥᱟᱹ ᱫᱚ ᱵᱟᱹᱱᱩᱜᱼᱟ, ᱡᱮ ᱟᱢ ᱪᱮᱫ ᱪᱮᱫ ᱛᱮ, ᱪᱮᱫ ᱪᱮᱫ ᱩᱯᱚᱠᱚᱨᱚᱱ ᱢᱮᱱᱟᱜ ᱛᱟᱢ ᱛᱮ ᱟᱢ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢᱮᱢ ᱞᱟᱹᱭ ᱫᱟᱲᱮᱭᱟᱜᱼᱟ᱾ 1 ᱱᱚᱢᱵᱚᱨ ᱩᱯᱚᱠᱚᱨᱚᱱ ᱫᱚᱧ ᱞᱟᱹᱭ ᱠᱟᱫᱟ ᱡᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱫᱷᱚᱨ ᱠᱟᱱᱟ ᱵᱚᱱ, 12 ᱵᱚᱴᱟ 12 ᱵᱤᱴᱤ ᱵᱚᱝᱥᱚᱫᱷᱚᱨ, ᱦᱟᱸᱥᱫᱟ, ᱠᱤᱥᱠᱩ, ᱢᱩᱨᱢᱩ, ᱢᱟᱱᱰᱤ, ᱦᱮᱢᱵᱨᱚᱢ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟ, ᱱᱚᱝᱠᱟ ᱢᱮᱱᱟᱜ ᱵᱚᱱᱟ ᱦᱮᱢᱵᱨᱚᱢ ᱠᱚ᱾ 2 ᱱᱟᱢᱵᱟᱨ ᱦᱩᱭᱩᱜ ᱠᱟᱱᱟ ᱟᱵᱚᱣᱟᱜ ᱵᱷᱟᱥᱟ ᱫᱚ ᱦᱩᱭᱩᱜ ᱠᱟᱱᱟ ᱥᱟᱱᱛᱟᱲᱤ, ᱥᱟᱱᱛᱟᱲᱤ ᱵᱷᱟᱥᱟ᱾ 3 ᱱᱟᱢᱵᱟᱨ ᱫᱚ ᱦᱩᱭᱩᱜ ᱠᱟᱱᱟ ᱟᱵᱚᱣᱟᱜ ᱥᱟᱝᱥᱠᱨᱤᱛᱤᱠ ᱠᱟᱞᱪᱟᱨ ᱫᱚ ᱦᱩᱭᱩᱜ ᱠᱟᱱᱟ ᱮᱱᱮᱡ ᱥᱮᱨᱮᱧ, ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱡᱟᱹ, ᱢᱟᱛᱣᱟᱨ, ᱯᱟᱛᱟ, ᱵᱟᱦᱟ, ᱱᱚᱣᱟ ᱠᱚ ᱮᱱᱮᱡ ᱥᱮᱨᱮᱧ ᱫᱚ ᱮᱴᱟᱜ ᱛᱩᱞᱩᱡ ᱵᱟᱝ ᱢᱮᱥᱟᱜᱼᱟ᱾ ᱟᱵᱚᱣᱟᱜ ᱡᱟᱹᱛᱤ ᱧᱩᱛᱩᱢ ᱫᱚ ᱵᱚᱭᱦᱟ ᱥᱟᱱᱛᱟᱲ ᱡᱟᱹᱛᱤ, ᱟᱵᱚᱣᱟᱜ ᱥᱚᱢᱟᱡᱽ ᱧᱩᱛᱩᱢ ᱫᱚ ᱵᱚᱭᱦᱟ ᱥᱟᱱᱛᱟᱲ ᱥᱚᱢᱟᱡᱽ, ᱟᱵᱚᱣᱟᱜ ᱫᱷᱚᱨᱚᱢ ᱛᱷᱟᱱ ᱧᱩᱛᱩᱢ ᱫᱚ ᱵᱚᱭᱦᱟ ᱡᱟᱦᱮᱨ ᱛᱷᱟᱱ, ᱢᱚᱱᱫᱤᱨ, ᱢᱚᱥᱡᱤᱫ, ᱜᱤᱨᱡᱟᱹ ᱫᱚ ᱵᱟᱵᱚᱱ ᱞᱟᱹᱭᱟ᱾ ᱦᱮᱸ, ᱟᱨ ᱟᱵᱚᱣᱟᱜ ᱫᱷᱚᱨᱚᱢ ᱫᱚ ᱵᱚᱭᱦᱟ ᱥᱟᱹᱨᱤ ᱫᱷᱚᱨᱚᱢ, ᱟᱨ ᱟᱵᱚᱣᱟᱜ ᱫᱷᱚᱨᱚᱢ ᱜᱨᱚᱱᱛᱷᱚ ᱫᱚ ᱵᱚᱭᱦᱟ ᱥᱟᱹᱨᱤ ᱫᱷᱚᱨᱚᱢ ᱡᱚᱢᱥᱤᱢ ᱵᱤᱱᱛᱤ, ᱟᱨ ᱟᱵᱚᱣᱟᱜ ᱫᱷᱚᱨᱚᱢ ᱯᱨᱚᱛᱤᱠ ᱫᱚ ᱵᱚᱭᱦᱟ ᱱᱚᱜᱼᱚ ᱱᱟ ᱥᱟᱹᱨᱤ ᱫᱷᱚᱨᱚᱢ ᱥᱟᱨᱡᱚᱢ ᱫᱟᱨᱮ᱾ ᱧᱮᱞᱟᱯᱮ 1855 ᱥᱟᱞ 30 ᱡᱩᱱ ᱨᱮ ᱡᱟᱦᱟᱸ ᱥᱤᱫᱩ ᱠᱟᱹᱱᱦᱩ ᱧᱮᱞᱟᱵᱚᱱ ᱱᱚᱣᱟ ᱥᱟᱨᱡᱚᱢ ᱰᱟᱹᱨ ᱥᱟᱵ ᱠᱟᱛᱮ ᱠᱚ ᱜᱤᱨᱟᱹ ᱠᱚ ᱟᱲᱟᱜᱟ, ᱥᱟᱨᱡᱚᱢ ᱜᱤᱨᱟᱹ᱾ ᱟᱪᱪᱷᱟ, 10 ᱱᱟᱢᱵᱟᱨ ᱦᱩᱭᱩᱜ ᱠᱟᱱᱟ, ᱟᱵᱚ ᱫᱚ ᱥᱟᱱᱛᱟᱲ ᱫᱚ ᱟᱹᱫᱤᱵᱟᱹᱥᱤ ST category ᱵᱚᱱ ᱯᱟᱲᱟᱜᱼᱟ᱾ 11 ᱱᱟᱢᱵᱟᱨ ᱫᱚ ᱦᱩᱭᱩᱜ ᱠᱟᱱᱟ, ᱟᱵᱚᱨᱮᱱ ᱵᱚᱸᱜᱟ ᱵᱩᱨᱩ ᱫᱚ ᱦᱩᱭᱩᱜ ᱠᱟᱱᱟ ᱠᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ 12 ᱱᱟᱢᱵᱟᱨ ᱫᱚ ᱦᱩᱭᱩᱜ ᱠᱟᱱᱟ, ᱟᱵᱚᱣᱟᱜ ᱥᱟᱱᱛᱟᱲᱤ ᱞᱤᱯᱤ ᱚᱰᱚᱠ ᱠᱟᱫᱟ ᱯᱚᱱᱰᱤᱛ ᱨᱚᱜᱷᱩᱱᱟᱛᱷ ᱢᱩᱨᱢᱩ, ᱚᱞ ᱪᱤᱠᱤ᱾ ᱱᱚᱜᱼᱚ ᱱᱚᱝᱠᱟ ᱟᱵᱚᱣᱟᱜ ᱱᱚᱜᱼᱚ ᱱᱟ ᱠᱚ ᱩᱯᱨᱩᱢ ᱠᱟᱱᱟ᱾ ᱱᱚᱜᱼᱚ ᱱᱟ ᱠᱚ ᱩᱯᱨᱩᱢ ᱫᱚ ᱮᱴᱟᱜ ᱡᱟᱹᱛ ᱛᱩᱞᱩᱡ ᱵᱟᱝ ᱢᱮᱥᱟᱜᱼᱟ᱾ ᱚᱱᱟ ᱦᱚᱛᱮᱡ ᱛᱮ ᱟᱵᱚ ᱫᱚ ᱜᱚᱨᱚᱵᱽ ᱠᱟᱛᱮ ᱞᱟᱹᱭ ᱯᱮ, ᱟᱞᱮ ᱫᱚ ᱥᱟᱱᱛᱟᱲ ᱠᱟᱱᱟᱞᱮ, ᱟᱞᱮᱭᱟᱜ ᱥᱚᱢᱟᱡᱽ ᱛᱟᱞᱮ ᱫᱚ ᱥᱟᱱᱛᱟᱲ ᱥᱚᱢᱟᱡᱽ, ᱟᱞᱮᱭᱟᱜ ᱡᱟᱹᱛᱤ ᱛᱟᱞᱮ ᱫᱚ ᱥᱟᱱᱛᱟᱲ ᱡᱟᱹᱛᱤ, ᱯᱟᱹᱨᱥᱤ ᱫᱚ ᱥᱟᱱᱛᱟᱲᱤ ᱯᱟᱹᱨᱥᱤ, ᱟᱨ ᱫᱷᱚᱨᱚᱢ ᱛᱟᱞᱮ ᱫᱚ ᱥᱟᱹᱨᱤ ᱫᱷᱚᱨᱚᱢ᱾ ᱮᱲᱮ ᱮᱲᱮ ᱫᱚ ᱵᱟᱝ ᱵᱚᱭᱦᱟ, ᱥᱟᱹᱨᱤ ᱥᱟᱹᱨᱤ ᱜᱮ᱾ ᱟᱫᱚ ᱱᱤᱭᱟᱹ ᱠᱚᱜᱮ ᱟᱯᱟᱛᱚᱛᱚ, ᱱᱤᱭᱟᱹ ᱠᱚᱧ ᱤᱱᱴᱟᱨᱵᱷᱤᱭᱩᱧ ᱮᱢ ᱠᱮᱫ ᱛᱟᱵᱚᱱᱟ᱾ ᱟᱨ ᱯᱚᱨᱚᱵᱚᱨᱛᱤ ᱟᱨᱚ ᱚᱱᱠᱟ ᱢᱮᱱᱟᱜᱼᱟ᱾ ᱛᱚ ᱱᱤᱭᱟᱹ ᱠᱚ ᱢᱮᱱ ᱠᱟᱛᱮ ᱜᱮ ᱱᱤᱛᱚᱜ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱟᱣ ᱪᱟᱞ ᱠᱟᱛᱮ ᱱᱤᱭᱟᱹ ᱠᱚ ᱠᱷᱟᱴᱚ ᱢᱟᱪᱷᱟᱛᱮ ᱱᱤᱭᱟᱹ ᱜᱟᱞᱚᱪ ᱫᱚ ᱱᱚᱰᱮ ᱜᱮᱧ ᱢᱩᱪᱟᱹᱫ ᱠᱮᱜᱼᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱜᱼᱟ, ᱡᱟᱦᱟᱸᱭ ᱫᱚ ᱥᱟᱹᱨᱤ ᱫᱷᱚᱨᱚᱢ ᱜᱚᱵᱮᱥᱚᱠ ᱴᱤᱠᱟᱨᱟᱢ ᱦᱮᱢᱵᱨᱚᱢ ᱜᱚᱢᱠᱮ ᱟᱹᱰᱤ ᱵᱮᱥ ᱥᱟᱺᱦᱤᱡ, ᱟᱹᱰᱤ ᱯᱟᱥᱱᱟᱣ ᱛᱮ ᱩᱫᱩᱜ ᱥᱟᱹᱛᱟᱹᱫ ᱵᱚᱱᱟ ᱥᱟᱹᱨᱤ ᱫᱷᱚᱨᱚᱢ ᱟᱹᱨᱤ ᱞᱮᱠᱟᱛᱮ ᱥᱟᱹᱨᱤ ᱫᱷᱚᱨᱚᱢᱟᱜ ᱠᱟᱹᱢᱤ ᱠᱟᱹᱥᱱᱤ, ᱥᱟᱹᱨᱤ ᱫᱷᱚᱨᱚᱢ ᱚᱠᱟ ᱞᱮᱠᱟᱨᱮ ᱟᱭᱟᱜ ᱡᱩᱠᱛᱤ ᱡᱩᱠᱛᱚ ᱠᱟᱱᱟ, ᱱᱚᱣᱟ ᱠᱟᱛᱷᱟ ᱟᱹᱰᱤ ᱵᱮᱥ ᱥᱟᱺᱦᱤᱡ ᱮ ᱞᱟᱹᱭ ᱥᱟᱹᱛᱟᱹᱫ ᱵᱚᱱᱟ᱾ ᱛᱚ ᱢᱟ ᱮᱱᱠᱷᱟᱱ ᱥᱟᱸᱜᱮ ᱵᱟᱝ ᱞᱟᱹᱭ ᱠᱟᱛᱮᱫ ᱤᱧᱦᱚᱸ ᱥᱟᱱᱟᱢ ᱫᱤᱥᱚᱢ ᱦᱚᱲ ᱠᱚ ᱟᱭᱢᱟ ᱜᱟᱱ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫᱮᱜᱼᱟ᱾